ᱡᱩᱢ ᱵᱩᱡ ᱦᱚᱪᱚᱧᱟ ᱵᱤᱱ, ᱤᱧ ᱫᱚ ᱡᱩᱢ ᱵᱩᱡ ᱦᱚᱪᱚᱧᱟ ᱵᱤᱱ᱾ ᱦᱮᱛᱮ ᱱᱟ, ᱢᱟᱹᱜᱤᱨᱟᱡᱽ, ᱚᱱᱟ ᱩᱞᱴᱟᱹ ᱛᱮ ᱡᱩᱫᱤ ᱫᱟᱠᱟᱢ ᱪᱚᱸᱫᱟᱭᱟ, ᱩᱞᱴᱟᱹ ᱛᱮ ᱩᱛᱩ ᱵᱟᱢ ᱪᱚᱸᱫᱟᱭᱟ? ᱟᱞᱮ ᱞᱮᱠᱟ ᱪᱮᱫᱟᱜ ᱥᱩᱱᱩᱢ ᱢᱟᱲᱟᱝ ᱮᱢ ᱫᱩᱞᱮᱜᱼᱟ, ᱤᱱᱟᱹ ᱯᱚᱨᱮ ᱩᱛᱩᱢ ᱪᱚᱸᱫᱟᱭᱟ, ᱦᱮᱸ? ᱚᱱᱟ ᱦᱚᱸ ᱚᱱᱟ ᱨᱟᱥᱮ ᱠᱚ ᱡᱚᱠᱷᱚᱱ ᱤᱥᱤᱱ ᱠᱚᱜᱼᱟ, ᱤᱱᱟᱹ ᱯᱚᱨᱮ ᱫᱟᱠᱟ ᱡᱚᱠᱷᱚᱱ ᱞᱩ ᱠᱟᱛᱮ ᱩᱛᱩᱢ ᱟᱹᱜᱩᱣᱟᱹᱧᱟ, ᱩᱱ ᱡᱚᱠᱷᱚᱱ ᱥᱩᱱᱩᱢ ᱪᱮᱛᱟᱱ ᱨᱮ ᱵᱟᱢ ᱫᱩᱞᱟᱜ ᱠᱟᱱᱟ, ᱦᱮᱸ? ᱱᱚᱣᱟ ᱫᱚ ᱪᱮᱫ ᱠᱟᱛᱷᱟ ᱵᱤᱱ ᱞᱟᱹᱭᱮᱜᱼᱟ? ᱚᱱᱟ ᱡᱤᱞ ᱞᱮ ᱩᱛᱩ ᱠᱟᱜᱼᱟ, ᱚᱱᱟ ᱪᱮᱛᱟᱱ ᱨᱮ ᱥᱩᱱᱩᱢ ᱞᱤᱧ ᱫᱩᱞᱟ, ᱱᱚᱣᱟ ᱫᱚ ᱪᱮᱫ ᱠᱟᱛᱷᱟ? ᱚᱱᱠᱟ ᱜᱮᱛᱚ, ᱚᱱᱠᱟ ᱜᱮᱢ ᱠᱟᱹᱢᱤᱭ ᱫᱚ᱾ ᱚᱱᱟ ᱦᱚᱸᱢ ᱜᱩᱡ ᱦᱚᱪᱚᱧᱟ ᱤᱧ ᱫᱚ, ᱜᱩᱡ ᱜᱮᱢ ᱵᱷᱟᱹᱵᱤ ᱠᱟᱜ ᱟᱢ ᱫᱚ᱾ ᱱᱩᱭ ᱵᱩᱰᱷᱤ ᱜᱩᱡᱩᱜ ᱢᱟᱭ, ᱤᱱᱟᱹ ᱯᱚᱨᱮ ᱱᱚᱣᱟ ᱚᱲᱟᱜ ᱨᱮ ᱥᱟᱱᱛᱤ ᱛᱮ ᱛᱟᱦᱮᱱᱟ, ᱵᱩᱡᱷᱟᱹᱣ ᱠᱮᱫᱟᱢ? ᱟᱹᱵᱤᱱ ᱢᱟ ᱡᱷᱚᱛᱚᱱᱟᱜ ᱢᱩᱨᱠᱷᱚ ᱞᱮᱠᱟ ᱵᱤᱱ ᱵᱷᱟᱹᱵᱤ ᱠᱟᱱ ᱫᱚ᱾ ᱦᱚᱸ, ᱢᱩᱨᱠᱷᱚ? ᱤᱧ ᱫᱚᱧ ᱢᱩᱨᱠᱷᱚ ᱜᱮᱭᱟ, ᱤᱧ ᱫᱚᱧ ᱢᱩᱨᱠᱷᱚ ᱜᱮᱭᱟ᱾ ᱛᱤᱱᱨᱮᱢ ᱥᱮᱴᱮᱨ ᱟᱠᱟᱱᱟ? ᱦᱮᱱᱟᱝ ᱨᱮ ᱤᱧ ᱫᱚ᱾ ᱦᱮᱱᱟᱝ ᱨᱮ ᱵᱟ? ᱟᱫᱚ? ᱤᱧ ᱦᱚᱸ ᱦᱮᱡ ᱦᱮᱡ ᱛᱮ ᱵᱤᱞᱚᱢ ᱜᱚᱫ ᱱᱟᱹᱧ, ᱵᱩᱡᱷᱟᱹᱣ᱾ ᱟᱫᱚ ᱚᱱᱟ ᱨᱮᱱᱟᱜ ᱫᱚ ᱟᱞᱚᱢ ᱟᱹᱲᱤᱥᱚᱜᱼᱟ᱾ ᱵᱟᱹᱧ ᱟᱹᱲᱤᱥᱚᱜᱼᱟ᱾ ᱦᱮᱸ? ᱟᱢ ᱫᱚ ᱢᱮᱱᱮᱫ ᱵᱟᱹᱧ ᱟᱹᱲᱤᱥᱚᱜᱼᱟ, ᱵᱮᱥ ᱤᱧ ᱨᱚᱲᱟᱢᱟ ᱱᱟᱦᱟᱜ᱾ ᱦᱳᱭ᱾ ᱦᱮᱱᱟᱝ ᱨᱤᱧ ᱛᱟᱺᱜᱤ ᱟᱠᱟᱫ ᱢᱮᱭᱟ ᱦᱮᱡ ᱠᱟᱛᱮ᱾ ᱢᱟᱱᱮᱢ ᱟᱹᱲᱤᱥ ᱩᱛᱟᱹᱨ ᱟᱠᱟᱱᱟ? ᱟᱫᱚ ᱟᱹᱲᱤᱥ ᱟᱠᱟᱱᱟᱹᱧ ᱤᱧ ᱫᱚ ᱟᱹᱰᱤ ᱡᱳᱨ᱾ ᱮ ᱵᱟᱯ ᱨᱮ, ᱟᱹᱰᱤ ᱡᱳᱨᱮᱢ ᱟᱹᱲᱤᱥ ᱟᱠᱟᱱᱟ᱾ ᱠᱟᱹᱴᱤᱡ ᱛᱟᱞᱟᱝ ᱱᱚᱨᱚᱢ ᱧᱚᱜᱚᱜ ᱢᱮ᱾ ᱪᱮᱫ ᱮᱱᱟᱝ ᱠᱷᱚᱱ ᱛᱟᱺᱜᱤ ᱟᱠᱟᱫ ᱢᱮᱭᱟ? ᱟᱫᱚ ᱦᱤᱡᱩᱜ ᱥᱮᱱᱚᱜ ᱦᱚᱨ ᱨᱮᱢᱟ ᱮᱴᱠᱮᱴᱚᱬᱮ ᱛᱟᱦᱮᱱ ᱜᱮᱭᱟ᱾ ᱟᱸᱡᱚᱢ ᱢᱮᱥᱮ᱾ ᱠᱟᱛᱷᱟ ᱵᱩᱡᱷᱟᱹᱣ ᱢᱮ, ᱨᱟᱦᱟ ᱯᱟᱸᱡᱟᱭ ᱢᱮ᱾ ᱦᱮᱸ᱾ ᱟᱢ ᱤᱫᱤᱭᱤᱧᱟᱢ ᱥᱮ ᱵᱟᱝᱟ ᱞᱟᱹᱭ ᱢᱮᱥᱮ? ᱤᱧ ᱫᱚ ᱱᱚᱝᱠᱟ ᱫᱤᱱ ᱮᱲᱮ ᱫᱚ ᱵᱟᱹᱧ ᱠᱩᱥᱤᱭᱟᱜ ᱠᱟᱱᱟ᱾ ᱵᱟᱢ ᱠᱩᱥᱤᱭᱟᱜ ᱠᱟᱱᱟ? ᱵᱟᱹᱧ ᱠᱩᱥᱤᱭᱟᱜ ᱠᱟᱱᱟ᱾ ᱡᱟᱢᱟᱭ ᱢᱩᱰ ᱨᱮ ᱢᱮᱱᱟᱢᱟ ᱛᱚ? ᱦᱮᱸ᱾ ᱦᱮᱸ? ᱴᱟᱨᱜᱮᱴ ᱮᱢ ᱞᱟᱹᱭ ᱠᱮᱜᱼᱟ ᱯᱨᱟᱭ ᱤᱫᱤᱭᱤᱧᱟᱢ᱾ ᱢᱤᱥᱚᱱ ᱡᱟᱢᱟᱭ ᱵᱟ? ᱡᱟᱢᱟᱭ ᱢᱤᱥᱚᱱ ᱪᱤᱠᱟᱹᱛᱮ ᱥᱟᱠᱥᱮᱥᱚᱜᱼᱟ ᱚᱱᱟᱢ ᱩᱭᱦᱟᱹᱨᱮᱜᱼᱟ ᱱᱤᱛᱚᱜ ᱵᱟ? ᱞᱟᱹᱭ ᱢᱮ, ᱤᱫᱤᱭᱤᱧᱟᱢ ᱥᱮ ᱴᱷᱤᱠ ᱜᱮᱭᱟ, ᱤᱫᱤ ᱢᱟᱧ ᱤᱫᱤ ᱢᱮᱭᱟ᱾ ᱚᱠᱟᱛᱤᱧ ᱤᱫᱤ ᱢᱮᱭᱟ? ᱯᱟᱛᱟ ᱴᱟᱺᱰᱤ? ᱚᱲᱟᱜ ᱮᱢ ᱤᱫᱤᱭᱤᱧᱟ, ᱯᱟᱛᱟ ᱴᱟᱺᱰᱤ ᱫᱚ ᱪᱮᱫ ᱞᱟᱝ ᱡᱟᱛᱨᱟ ᱧᱮᱞ, ᱦᱮᱸ? ᱚᱲᱟᱜ? ᱟᱫᱚ? ᱚᱲᱟᱜ ᱢᱟᱱᱮ, ᱚᱱᱟ ᱯᱷᱟᱭᱱᱟᱞ? ᱯᱷᱟᱭᱱᱟᱞ᱾ ᱤᱧ ᱫᱚ ᱱᱚᱜᱼᱚᱭ ᱥᱟᱡᱽ ᱵᱟᱡᱽ ᱠᱟᱛᱮᱧ ᱩᱰᱩᱠ ᱦᱮᱡ ᱟᱠᱟᱱᱟ᱾ ᱚᱱᱟ ᱚᱲᱟᱜ ᱤᱫᱤ ᱠᱟᱛᱮ ᱢᱩᱥᱠᱤᱞ ᱢᱟ ᱵᱩᱡᱷᱟᱹᱜ ᱠᱟᱱ ᱵᱩᱡᱷᱟᱹᱣ᱾ ᱚᱲᱟᱜ ᱮᱢ ᱤᱫᱤᱧᱟ, ᱟᱫᱚ ᱚᱠᱟ ᱥᱮᱱ ᱮᱢ ᱤᱫᱤᱧ ᱛᱮ? ᱟᱫᱚᱧ ᱞᱟᱹᱭᱮᱫᱼᱟ, ᱡᱟᱛᱨᱟ ᱛᱟᱹᱱᱤᱡ ᱛᱮᱦᱮᱧ ᱧᱤᱫᱟᱹ ᱫᱚᱞᱟᱝ ᱧᱮᱞᱟ ᱡᱟᱦᱟᱸ ᱥᱮᱫ ᱨᱮ᱾ ᱡᱩᱫᱤ ᱡᱟᱛᱨᱟ ᱞᱟᱝ ᱧᱮᱞ ᱠᱮᱜᱼᱟ, ᱟᱫᱚ ᱜᱟᱯᱟ ᱥᱮᱛᱟᱜ ᱫᱚ ᱚᱠᱟ ᱜᱟᱯᱟ ᱥᱮᱛᱟᱜ ᱯᱷᱤᱞᱢ ᱛᱟᱹᱱᱤᱡ ᱞᱟᱝ ᱧᱮᱞᱟ᱾ ᱟᱫᱚ ᱫᱤᱱ ᱜᱮ ᱟᱫᱚ ᱡᱟᱛᱨᱟ ᱯᱷᱤᱞᱢ ᱮᱢ ᱧᱮᱞ ᱞᱟᱹᱜᱤᱫ? ᱤᱱᱟᱹ ᱯᱚᱨᱮ ᱯᱟᱛᱟ ᱮᱱᱮᱡ ᱞᱟᱝ ᱧᱮᱞᱟ᱾ ᱟᱢ ᱫᱚ ᱟᱞᱚᱢ ᱞᱟᱹᱭᱟ, ᱟᱢ ᱤᱱᱟᱹ ᱯᱚᱨᱮ ᱛᱟᱢᱤᱞᱱᱟᱰᱩ, ᱢᱩᱪᱟᱹᱫ ᱠᱟᱛᱷᱟ ᱢᱤᱛᱟᱹᱧ ᱢᱮ, ᱟᱢ ᱤᱫᱤᱭᱤᱧᱟᱢ ᱥᱮ ᱵᱟᱝᱟ? ᱞᱟᱹᱭ ᱢᱮ᱾ ᱤᱫᱤ ᱛᱮᱜᱮ ᱦᱩᱭᱩᱜᱼᱟ ᱥᱮ ᱪᱮᱫ? ᱤᱫᱤᱭᱤᱧ᱾ ᱱᱚᱜᱼᱚᱭ ᱱᱚᱣᱟ ᱯᱟᱨᱟ ᱠᱩᱲᱤ ᱜᱤᱫᱽᱨᱟᱹ, ᱱᱚᱜᱼᱚᱭ ᱱᱚᱣᱟ ᱜᱩᱱ ᱵᱟᱹᱧ ᱠᱩᱥᱤᱭᱟᱜᱼᱟ᱾ ᱮᱢ ᱨᱚᱯᱚᱲᱟ ᱢᱟᱱᱮᱢ ᱤᱫᱤᱭᱮᱭᱟ᱾ ᱟᱢᱮᱢ ᱠᱟᱛᱷᱟᱢ ᱮᱢᱟ ᱠᱟᱫᱤᱧᱟ ᱤᱫᱤᱭᱤᱧᱟᱢ ᱢᱮᱱᱛᱮ᱾ ᱠᱟᱛᱷᱟᱧ ᱮᱢᱟᱜ ᱢᱮᱭᱟ, ᱱᱚᱜᱼᱚᱭ ᱤᱧ ᱜᱚᱦᱚᱲ ᱨᱩᱣᱟᱹᱲ ᱟᱹᱜᱩ ᱠᱮᱜᱼᱟ, ᱪᱟᱵᱟᱭᱮᱱᱟ᱾ ᱚᱱᱠᱟ ᱫᱚ ᱵᱟᱝᱟ, ᱟᱨ ᱟᱢ ᱛᱚᱵᱮ? ᱯᱷᱳᱱ ᱛᱮᱞᱟᱝ ᱨᱚᱯᱚᱲ ᱠᱟᱱᱟ, ᱟᱢᱮᱢ ᱤᱫᱤᱭᱤᱧᱟ, ᱯᱷᱳᱱᱤᱧ ᱥᱩᱭᱤᱪ ᱚᱯᱷᱟ᱾ ᱯᱷᱳᱱ ᱛᱮ ᱨᱚᱯᱚᱲ, ᱚᱱᱟ ᱵᱷᱟᱹᱵᱤ ᱢᱮ, ᱰᱤᱞᱤᱴ ᱮᱱᱟ᱾ ᱞᱟᱹᱭ ᱦᱩᱭ ᱟᱠᱟᱫ ᱤᱫᱤᱭᱤᱧᱟᱢ ᱢᱟᱱᱮ ᱤᱫᱤᱭᱤᱧᱟᱢ᱾ ᱱᱚᱜᱼᱚᱭ ᱱᱚᱣᱟ ᱜᱮᱛᱚ, ᱢᱟᱱᱮ ᱨᱚᱯᱚᱲᱮᱱᱟᱢ ᱢᱟᱱᱮ, ᱤᱫᱤᱢ ᱢᱮᱛᱟᱫᱮ ᱢᱟᱱᱮ ᱫᱚ ᱤᱫᱤ ᱦᱩᱭᱩᱜ ᱜᱮᱭᱟ ᱱᱤᱦᱟᱹᱛ᱾ ᱪᱟᱞᱟᱣ ᱩᱛᱟᱹᱨᱚᱜ ᱟᱹᱧ᱾ ᱪᱟᱞᱟᱣ ᱩᱛᱟᱹᱨᱚᱜᱼᱟᱭ᱾ ᱟᱢ ᱟᱞᱮ ᱚᱲᱟᱜ ᱪᱟᱞᱟᱜ ᱢᱮ, ᱤᱧ ᱟᱯᱮ ᱚᱲᱟᱜ ᱥᱮᱫ ᱨᱤᱧ ᱵᱟᱥᱟ᱾ ᱟᱞᱮ ᱚᱲᱟᱜ ᱫᱚ ᱪᱮᱫ ᱮᱢ ᱪᱤᱠᱟᱹᱭᱟ ᱟᱢ ᱫᱚ? ᱟᱫᱚ? ᱟᱯᱮ ᱚᱲᱟᱜ ᱜᱮ ᱪᱚᱞᱚ, ᱵᱟᱨ ᱦᱚᱲ ᱞᱟᱝ ᱪᱟᱞᱟᱜᱼᱟ᱾ ᱵᱟᱱᱟ ᱦᱚᱲ ᱟᱞᱮ ᱚᱲᱟᱜ ᱨᱮ? ᱦᱳᱭ᱾ ᱟᱪᱪᱷᱟ, ᱴᱷᱤᱠ ᱜᱮᱭᱟ, ᱟᱢ ᱡᱚᱠᱷᱚᱱᱮᱢ ᱞᱟᱹᱭᱮᱜᱼᱟ ᱩᱱᱟᱹᱜ ᱠᱟᱛᱷᱟ, ᱫᱟᱠᱟ ᱩᱛᱩ ᱪᱚᱸᱫᱟ ᱠᱚᱢ ᱜᱟᱱᱟ ᱛᱚ? ᱚᱱᱟ ᱠᱚᱫᱚ ᱚᱸᱰᱮ ᱪᱟᱞᱟᱣ ᱞᱮᱠᱷᱟᱱ ᱵᱟᱹᱧ ᱜᱟᱱᱟ ᱥᱮ? ᱚᱸᱰᱮ ᱪᱟᱞᱟᱣ ᱞᱮᱠᱷᱟᱱᱮᱢ ᱪᱚᱸᱫᱟᱭᱟ ᱟᱢ᱾ ᱟᱫᱚ ᱡᱷᱚᱛᱚ ᱠᱟᱹᱢᱤ ᱜᱮ ᱟᱭᱳ ᱵᱟᱵᱟ ᱚᱲᱟᱜ ᱨᱮᱠᱚ ᱪᱮᱫ ᱠᱟᱜᱼᱟ ᱥᱮ? ᱠᱚᱞᱮᱡᱽ ᱜᱤᱫᱽᱨᱟᱹ ᱠᱟᱱᱟᱢ, ᱚᱱᱟ ᱠᱚᱞᱮᱡᱽ ᱠᱚᱨᱮ ᱯᱮ ᱚᱞᱚᱜ ᱠᱟᱱᱟ, ᱱᱚᱣᱟ ᱢᱟᱧ ᱵᱟᱰᱟᱭ ᱜᱮᱭᱟ᱾ ᱟᱫᱚ ᱟᱭᱳ ᱵᱟᱵᱟ ᱚᱲᱟᱜ ᱨᱮ ᱫᱟᱠᱟ ᱪᱚᱸᱫᱟ ᱠᱚ, ᱩᱛᱩ ᱪᱚᱸᱫᱟ ᱠᱚ ᱵᱟᱢ ᱪᱮᱫ ᱠᱟᱜᱼᱟ? ᱚᱱᱟ ᱫᱟᱠᱟ ᱩᱛᱩ ᱪᱚᱸᱫᱟ ᱫᱚᱧ ᱵᱟᱰᱟᱭ ᱜᱮᱭᱟ, ᱟᱨ ᱴᱟᱴᱠᱟ ᱦᱟᱺᱰᱤ ᱠᱚ ᱪᱚᱸᱫᱟ ᱦᱚᱪᱚ ᱢᱮᱭᱟ, ᱦᱟᱺᱰᱤ ᱫᱟᱠᱟ ᱠᱚ, ᱚᱱᱟ ᱠᱚ ᱦᱟᱹᱨ ᱠᱚ ᱤᱥᱤᱱ ᱠᱚᱢ ᱜᱟᱱᱟ ᱛᱚ? ᱚᱱᱟ ᱦᱟᱺᱰᱤ ᱠᱟᱛᱷᱟ ᱫᱚ ᱟᱞᱚᱢ ᱞᱟᱹᱭᱟ, ᱚᱱᱟ ᱫᱚ ᱪᱟᱞᱟᱣ ᱠᱟᱛᱮᱧ ᱪᱮᱫᱟ, ᱵᱟᱹᱧ ᱪᱮᱫᱟ᱾ ᱪᱟᱞᱟᱣ ᱠᱟᱛᱮ ᱮ ᱪᱮᱫᱟ᱾ ᱜᱩᱨᱤᱡ ᱠᱚ, ᱮᱢᱟᱱ ᱛᱮᱢᱟᱱ ᱠᱷᱚᱛ ᱤᱫᱤ ᱠᱚ, ᱵᱟᱹᱫᱽ ᱛᱮ ᱤᱫᱤ ᱠᱟᱛᱮ ᱚᱠᱟ ᱞᱮᱠᱟ, ᱚᱠᱟ ᱥᱮᱱ ᱛᱮ ᱮᱸᱜᱮᱞ ᱠᱟᱛᱮᱢ ᱩᱵᱟ, ᱚᱱᱟ ᱠᱚᱢ ᱵᱟᱲᱟᱭᱟ ᱥᱮ? ᱚᱱᱟ ᱠᱚᱧ ᱵᱟᱰᱟᱭ ᱜᱮᱭᱟ᱾ ᱟᱨ ᱵᱟᱠᱷᱟᱡ ᱱᱚᱣᱟ ᱠᱟᱱᱟ ᱵᱟᱹᱫᱽ, ᱮᱴᱟᱜ ᱦᱚᱲᱟᱜ ᱵᱟᱹᱫᱽ ᱨᱮᱢ ᱩᱵᱟ, ᱵᱟᱠᱷᱟᱡ ᱟᱲᱮ ᱪᱮᱛᱟᱱ ᱨᱮᱢ ᱩᱵᱟ᱾ ᱟᱢ ᱚᱱᱟ ᱠᱟᱛᱷᱟ ᱟᱞᱚᱢ ᱞᱟᱹᱭᱟ ᱥᱮ, ᱪᱚᱞᱚ, ᱪᱚᱞᱚ, ᱟᱢ ᱟᱹᱰᱤ ᱜᱟᱱ ᱠᱟᱛᱷᱟᱢ ᱞᱟᱹᱭᱮᱜᱼᱟ᱾ ᱚᱲᱟᱜ ᱮᱢ ᱜᱩᱨᱤᱡᱟ? ᱱᱚᱣᱟ ᱥᱟᱭᱠᱮᱞ ᱦᱚᱸ ᱟᱥᱟ ᱞᱮᱫ ᱤᱧ ᱟᱨ 2 ᱪᱟᱸᱫᱚ ᱜᱟᱱ ᱪᱟᱞᱟᱜᱼᱟ, ᱵᱟᱝᱟ, ᱯᱩᱨᱟᱹ ᱜᱩᱲᱫᱟᱹᱣ ᱩᱛᱟᱹᱨ ᱮᱱᱟ᱾ ᱟᱫᱚ ᱱᱤᱭᱟᱹ ᱜᱩᱲᱫᱟᱹᱣ ᱠᱷᱚᱡ ᱵᱟᱝ ᱵᱮᱥᱚᱜᱼᱟ, ᱡᱟᱦᱟᱸᱧ ᱧᱮᱞ ᱠᱮᱜᱼᱟ᱾ ᱟᱫᱚ ᱵᱟᱭ ᱴᱷᱤᱠᱚᱜᱼᱟ᱾ ᱱᱚᱣᱟ ᱫᱚ ᱟᱨ ᱢᱤᱫᱴᱟᱝ ᱥᱟᱭᱠᱮᱞ ᱨᱮ ᱛᱚᱞ ᱞᱟᱴᱷᱟ ᱠᱟᱛᱮ ᱱᱚᱣᱟ ᱫᱚ ᱤᱫᱤᱭᱟᱹᱧ ᱥᱟᱭᱠᱮᱞ ᱢᱮᱠᱟᱱᱤᱠ ᱴᱷᱮᱡ᱾ ᱮ ᱜᱚ, ᱦᱮᱸ? ᱫᱟᱜ ᱟᱹᱜᱩ ᱫᱚ ᱚᱠᱟ ᱥᱮᱱ ᱪᱟᱞᱟᱜᱼᱟ? ᱫᱟᱜ ᱟᱹᱜᱩ ᱚᱠᱟ ᱥᱮᱱᱮᱢ ᱥᱮᱱᱚᱜᱼᱟ ᱵᱟᱢ ᱵᱟᱲᱟᱭ ᱠᱟᱜᱼᱟ? ᱚᱠᱟ ᱥᱮᱱ ᱠᱚ ᱪᱟᱞᱟᱜᱼᱟ ᱫᱟᱜ ᱟᱹᱜᱩ? ᱜᱷᱟᱜᱽᱨᱟ ᱥᱟᱵ ᱠᱟᱛᱮᱢ ᱩᱰᱩᱠ ᱮᱱᱟ? ᱦᱳᱭ, ᱯᱩᱨᱟᱹᱧ ᱩᱰᱩᱠ ᱟᱠᱟᱱᱟ᱾ ᱢᱮᱱᱠᱷᱟᱱ ᱠᱩᱸᱭ ᱥᱮ ᱴᱤᱭᱩᱵᱮᱞ ᱪᱮᱫ ᱦᱚᱸ ᱵᱟᱢ ᱧᱮᱞ ᱠᱟᱜᱼᱟ᱾ ᱵᱟᱹᱧ ᱧᱮᱞ ᱟᱠᱟᱫᱼᱟ ᱯᱩᱨᱟᱹ᱾ ᱞᱟᱹᱭ ᱦᱚᱸ ᱵᱟᱹᱧ ᱞᱟᱹᱭ ᱟᱠᱟᱫ ᱢᱮᱭᱟ᱾ ᱟᱫᱚ ᱟᱭᱳ ᱵᱟᱢ ᱠᱩᱞᱤ ᱞᱮᱫᱮᱭᱟ ᱚᱠᱟ ᱥᱮᱫ ᱨᱮ ᱦᱮᱱᱟᱜᱼᱟ ᱚᱱᱟ ᱠᱚ? ᱵᱟᱹᱧ ᱠᱩᱞᱤ ᱟᱠᱟᱫᱮᱭᱟ ᱟᱭᱳ ᱦᱚᱸ᱾ ᱵᱟᱢ ᱠᱩᱞᱤ ᱞᱮᱫᱮᱭᱟ? ᱵᱟᱹᱧ ᱠᱩᱞᱤ ᱟᱠᱟᱫᱮᱭᱟ᱾ ᱦᱟᱯᱮ ᱱᱟᱥᱮᱱᱟᱜ ᱛᱤᱸᱜᱩ ᱢᱮ᱾ ᱟᱭᱳ! ᱭᱳ! ᱟᱭᱳ! ᱭᱳ! ᱪᱮᱫ ᱵᱟᱹᱵᱩᱢ ᱨᱟᱜᱟᱜ ᱠᱟᱱᱟ? ᱦᱮᱡ ᱞᱮᱱ ᱢᱮᱥᱮ, ᱱᱟᱥᱮᱱᱟᱜ ᱦᱮᱡ ᱞᱮᱱ᱾ ᱪᱮᱫ ᱟᱢ ᱦᱚᱸ ᱤᱧ ᱫᱚᱢ ᱫᱚᱨᱠᱟᱨᱤᱧ ᱠᱟᱱᱟ, ᱦᱮᱸ? ᱦᱮᱡ ᱞᱮᱱ ᱢᱮ᱾ ᱠᱷᱟᱹᱞᱤ ᱵᱟᱹᱦᱩᱢ ᱟᱹᱜᱩ ᱠᱮᱫᱮᱭᱟ, ᱚᱱᱟ ᱤᱧ ᱫᱚ ᱪᱮᱫ ᱮᱢ ᱫᱚᱨᱠᱟᱨ? ᱦᱮᱸ ᱭᱳ, ᱚᱱᱟ ᱠᱟᱛᱷᱟ ᱫᱚ ᱵᱟᱝᱟ, ᱵᱟᱹᱦᱩ ᱟᱹᱜᱩ ᱞᱮᱠᱷᱟᱱ ᱡᱷᱚᱛᱚ ᱠᱟᱛᱷᱟ ᱡᱮ ᱦᱩᱭᱱᱟ, ᱚᱱᱠᱟ ᱫᱚ ᱵᱟᱝᱟ᱾ ᱵᱟᱹᱦᱩ ᱫᱟᱜ ᱟᱹᱜᱩᱭ ᱥᱮᱱᱚᱜ ᱞᱟᱹᱜᱤᱫ᱾ ᱟᱪᱪᱷᱟ᱾ ᱟᱫᱚ ᱠᱩᱸᱭ ᱫᱮᱠᱷᱟᱣᱟᱭ ᱢᱮ, ᱚᱠᱟ ᱠᱷᱚᱡ ᱟᱹᱜᱩᱭᱟᱭ᱾ ᱠᱩᱸᱭ ᱫᱮᱠᱷᱟᱣᱟᱭ᱾ ᱦᱳᱭ᱾ ᱤᱧ ᱫᱮᱠᱷᱟᱣᱟᱭ᱾ ᱟᱪᱪᱷᱟ, ᱟᱪᱪᱷᱟ᱾ ᱱᱤᱛᱚᱜ ᱮᱢ ᱞᱟᱹᱭᱟᱹᱧ ᱠᱟᱱᱟ ᱠᱩᱸᱭ ᱫᱮᱠᱷᱟᱣᱟᱭ᱾ ᱦᱮᱸ᱾ ᱟᱨᱦᱚᱸ ᱜᱟᱯᱟ ᱞᱟᱹᱭᱟ ᱤᱭᱟᱹ, ᱚᱠᱟᱨᱮ ᱤᱡᱟᱹᱧ᱾ ᱟᱨᱦᱚᱸ ᱢᱮᱭᱟᱝ ᱮ ᱢᱤᱛᱟᱹᱧᱟ, ᱮᱭᱳ, ᱚᱠᱟᱨᱮ ᱛᱩᱯᱩᱱ ᱠᱚ ᱪᱟᱞᱟᱜᱼᱟ? ᱡᱚᱛᱚᱣᱟᱜ ᱜᱮ ᱤᱧ᱾ ᱟᱢ ᱢᱮᱭᱟ ᱮᱸᱫᱽᱨᱟᱭ ᱦᱤᱞᱳᱜ ᱮ ᱨᱩᱣᱟᱹᱜᱼᱟ, ᱨᱟᱵᱟᱝᱚᱜᱼᱟᱭ᱾ ᱮᱭᱳ, ᱪᱚᱞᱚ ᱥᱮ ᱰᱟᱠᱛᱚᱨ ᱠᱷᱟᱱᱟ ᱠᱟᱹᱴᱤᱡ ᱤᱫᱤᱧ ᱢᱮ᱾ ᱵᱟᱝ, ᱤᱧ ᱟᱹᱜᱩ ᱞᱮᱫᱮᱭᱟ, ᱟᱹᱜᱩ ᱡᱚᱠᱷᱚᱱ ᱮᱢ ᱞᱟᱹᱭ ᱟᱹᱫᱤᱧ ᱛᱟᱦᱮᱸᱫ, ᱮᱭᱳ, ᱵᱟᱢ ᱞᱟᱹᱭ ᱟᱹᱫᱤᱧᱟ, ᱤᱧ ᱜᱤᱧ ᱟᱹᱜᱩ ᱠᱮᱭᱟ᱾ ᱡᱚᱛᱚᱣᱟᱜ ᱜᱮ ᱡᱩᱫᱤ ᱤᱧ, ᱟᱫᱚ ᱟᱢ ᱫᱚ ᱪᱮᱫ ᱠᱷᱟᱹᱛᱤᱨ ᱮᱢ ᱟᱹᱜᱩ ᱠᱮᱫᱮᱭᱟ? ᱤᱧᱤᱧ ᱟᱹᱜᱩ ᱠᱮᱫᱮ ᱛᱮ ᱵᱷᱩᱞ ᱮᱱᱟ ᱥᱮ ᱪᱮᱫ? ᱟᱨ ᱵᱷᱩᱞ ᱫᱚ ᱵᱟᱝᱟ, ᱟᱢᱮᱢ ᱫᱮᱠᱷᱟᱣᱮᱭᱟ ᱥᱮ? ᱟᱢ ᱜᱮ ᱫᱮᱠᱷᱟᱣ ᱢᱮ, ᱤᱧ ᱫᱚ ᱠᱟᱹᱢᱤ ᱢᱮᱱᱟᱜ ᱛᱤᱧᱟᱹ᱾ ᱟᱞᱚᱢ ᱫᱮᱠᱷᱟᱣᱮᱭᱟ ᱨᱮ ᱵᱟᱵᱟ᱾ ᱮ ᱜᱚ, ᱵᱩᱡᱷᱟᱹᱣ ᱥᱮ, ᱟᱞᱚᱢ ᱴᱮᱱᱥᱚᱱᱚᱜᱼᱟ᱾ ᱟᱭᱳ ᱫᱚᱭ ᱱᱚᱝᱠᱟᱱ ᱜᱮᱭᱟᱭ, ᱵᱩᱡᱷᱟᱹᱣ᱾ ᱩᱱᱤ ᱫᱚ ᱱᱤᱝᱠᱟᱹ ᱜᱮ ᱯᱟᱹᱦᱤᱞ ᱠᱷᱚᱡ ᱜᱮ ᱱᱚᱝᱠᱟ ᱨᱟᱹᱜᱤ ᱜᱮ, ᱵᱩᱡᱷᱟᱹᱣ᱾ ᱱᱩᱭ ᱜᱮ ᱦᱟᱸᱜ ᱡᱷᱚᱛᱚᱱᱟᱜ ᱠᱟᱹᱢᱤ ᱠᱚᱭ ᱛᱚᱨᱟᱣ ᱛᱟᱞᱟᱝᱟᱭ ᱦᱟᱸᱜ, ᱵᱩᱡᱷᱟᱹᱣ᱾ ᱱᱚᱜᱼᱚᱭ ᱟᱢ ᱨᱤᱥᱮᱱᱴᱞᱤᱢ ᱥᱮᱴᱮᱨ ᱟᱠᱟᱱᱟ ᱥᱮ, ᱟᱫᱚ ᱚᱱᱮ ᱚᱱᱟ ᱠᱷᱟᱹᱛᱤᱨ ᱥᱟᱹᱲᱤ ᱠᱚᱦᱚᱸ ᱵᱟᱹᱧ ᱠᱤᱨᱤᱧ ᱠᱟᱜ ᱢᱮᱭᱟ᱾ ᱟᱨ ᱤᱧ ᱟᱭᱳ ᱦᱚᱸ ᱟᱡᱟᱜ ᱵᱟᱭ ᱡᱚᱴᱮᱫ ᱦᱚᱪᱚᱣᱟᱜᱼᱟ, ᱩᱱᱤᱭᱟᱜ ᱢᱤᱫᱴᱮᱱ ᱮᱴᱟᱜ ᱱᱤᱭᱚᱢ᱾ ᱟᱨ ᱛᱮᱦᱮᱧ ᱜᱮ ᱦᱟᱸᱜ ᱤᱧ ᱥᱮᱱᱚᱜᱼᱟ ᱵᱟᱡᱟᱨ ᱥᱮᱫ, ᱥᱟᱹᱲᱤ ᱠᱚᱧ ᱟᱹᱜᱩᱣᱟᱢ ᱛᱟᱞᱟᱝᱟ, ᱥᱟᱝᱠᱷᱟ ᱠᱚᱦᱚᱸᱧ ᱠᱤᱨᱤᱧ ᱛᱟᱨᱟᱭᱟ᱾ ᱦᱩᱭᱱᱟ? ᱤᱱᱟᱹ ᱠᱚ ᱦᱚᱨᱚᱜ ᱵᱟᱲᱟ ᱦᱟᱛᱟᱲ ᱢᱮ, ᱵᱟᱨᱭᱟ ᱯᱮᱭᱟ ᱥᱟᱹᱲᱤᱧ ᱟᱹᱜᱩ ᱦᱟᱛᱟᱲᱟ᱾ ᱟᱫᱚ ᱛᱟᱭᱚᱢ ᱛᱮ ᱦᱟᱸᱜ ᱠᱤᱪᱷᱩ ᱫᱤᱱ ᱯᱚᱨᱮ ᱦᱟᱸᱜ ᱟᱫᱚ ᱦᱟᱸᱜ ᱦᱟᱱᱛᱮᱱᱟᱜ ᱠᱟᱹᱢᱤ ᱦᱚᱨᱟ ᱧᱮᱞ ᱦᱩᱭᱩᱜᱼᱟ᱾ ᱠᱤᱪᱷᱩ ᱫᱤᱱ ᱟᱰᱡᱟᱥᱴ ᱦᱟᱛᱟᱲᱚᱜ ᱢᱮ, ᱵᱩᱡᱷᱟᱹᱣ᱾ ᱟᱨ ᱞᱟᱹᱭᱟᱢ ᱠᱟᱹᱱᱟᱹᱧ, ᱠᱩᱸᱭ ᱫᱚ ᱚᱱᱮ ᱡᱮ ᱡᱚᱡᱚ ᱫᱟᱨᱮ ᱵᱟᱝ ᱧᱮᱞᱚᱜ ᱠᱟᱱᱟ? ᱦᱮᱸ? ᱡᱚᱡᱚ ᱫᱟᱨᱮ ᱠᱷᱚᱡ ᱞᱮᱸᱜᱟ ᱥᱮᱱᱮᱢ ᱟᱹᱪᱩᱨᱚᱜᱼᱟ, ᱡᱟᱹᱥᱛᱤ ᱫᱚ ᱵᱟᱝᱟ, ᱢᱟᱱᱮ ᱯᱮ ᱯᱩᱱ ᱡᱟᱸᱜᱟᱢ ᱛᱟᱲᱟᱢ ᱞᱮᱠᱷᱟᱱ ᱜᱮ ᱚᱸᱰᱮ ᱜᱮ ᱠᱩᱸᱭ ᱫᱚ ᱦᱮᱱᱟᱜ ᱠᱟᱜᱼᱟ᱾ ᱚᱸᱰᱮ ᱠᱷᱚᱡ ᱵᱟᱝ ᱧᱮᱞᱚᱜ ᱠᱟᱱᱟ, ᱡᱚᱡᱚ ᱫᱟᱨᱮᱢ ᱥᱮᱴᱮᱨ ᱞᱮᱠᱷᱟᱱ ᱜᱮ ᱦᱟᱸᱜ ᱢᱮᱱᱟᱜᱼᱟ ᱛᱚ ᱚᱸᱰᱮ? ᱦᱳᱭ, ᱚᱸᱰᱮ ᱠᱷᱚᱡ ᱜᱮᱞᱮ ᱟᱹᱜᱩᱭᱟ ᱫᱟᱜ᱾ ᱦᱩᱭᱱᱟ, ᱚᱸᱰᱮ ᱜᱮ ᱵᱟᱹᱞᱴᱤ ᱠᱚ ᱢᱮᱱᱟᱜ ᱠᱟᱜᱼᱟ᱾ ᱫᱩ ᱥᱮᱱ᱾ ᱵᱟᱯᱟ, ᱱᱚᱜᱼᱚᱭ ᱯᱟᱨᱟ ᱱᱟᱣᱟ ᱱᱟᱣᱟ ᱡᱩᱫᱤ ᱟᱹᱜᱩ ᱡᱚᱝᱟᱜᱼᱟ ᱵᱟᱹᱦᱩ, ᱟᱹᱰᱤ ᱢᱩᱥᱠᱤᱞ᱾ ᱚᱲᱟᱜ ᱨᱮ ᱵᱟᱠᱚ ᱥᱤᱵᱤᱞᱟᱭᱟ, ᱟᱨᱦᱚᱸ ᱡᱷᱚᱛᱚᱱᱟᱜ ᱠᱷᱚᱨᱪᱟ ᱟᱢᱜᱮ ᱵᱩᱡᱷᱟᱹᱣ ᱦᱩᱭᱟᱢᱟ᱾ ᱡᱮᱦᱮᱛᱩ ᱟᱯᱱᱟᱨᱮᱢ ᱟᱹᱜᱩ ᱠᱟᱫᱮᱭᱟ, ᱥᱟᱹᱲᱤ ᱴᱷᱮᱡ ᱠᱷᱚᱡ, ᱥᱟᱭᱟ ᱴᱷᱮᱡ ᱠᱷᱚᱡ, ᱡᱚᱢᱟᱜ ᱧᱩᱣᱟᱜ ᱡᱷᱚᱛᱚᱱᱟᱜ, ᱦᱟᱴ ᱯᱟᱛᱟ, ᱵᱩᱨᱩ ᱡᱟᱛᱨᱟ, ᱫᱟᱬᱟᱱ ᱴᱷᱮᱡ ᱠᱷᱚᱡ, ᱥᱟᱠᱚᱢ ᱥᱤᱸᱫᱩᱨ, ᱡᱷᱚᱛᱚᱱᱟᱜ ᱮᱢ ᱵᱩᱡᱷᱟᱹᱣᱟ᱾ ᱟᱨᱦᱚᱸ ᱛᱟᱭᱚᱢ ᱵᱤᱫᱟᱹᱞ ᱡᱩᱫᱤ ᱟᱭᱳ ᱵᱟᱵᱟ ᱠᱤᱱ ᱴᱷᱤᱠ ᱜᱮᱭᱟ, ᱛᱚᱵᱮ ᱢᱟ ᱵᱟᱦᱟ ᱥᱟᱶ ᱡᱚᱠᱷᱟᱜ ᱦᱟᱸᱜ ᱯᱩᱭᱥᱟᱹ ᱠᱚᱠᱤᱱ ᱮᱢᱚᱜᱼᱟ, ᱟᱨ ᱵᱟᱝᱠᱷᱟᱱ ᱫᱚ ᱟᱢᱟᱜ ᱯᱩᱭᱥᱟᱹ ᱛᱮ ᱟᱢ ᱜᱮ ᱵᱟᱯᱞᱟ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱴᱟᱱ ᱠᱩᱨᱩ ᱴᱟᱠᱩᱨᱩ᱾ ᱮ ᱵᱟᱹᱦᱩ, ᱵᱟᱹᱦᱩ ᱱᱟ, ᱦᱮᱡ ᱞᱮᱱ ᱢᱮ, ᱦᱮᱡ ᱞᱮᱱ ᱢᱮᱧ ᱢᱮᱛᱟᱢ ᱠᱟᱱᱟ, ᱦᱮᱡ ᱞᱮᱱ ᱢᱮ᱾ ᱚᱠᱟ ᱞᱮᱠᱟᱢ ᱵᱩᱡᱷᱟᱹᱣ ᱠᱮᱜᱼᱟ ᱱᱟ? ᱤᱧᱟᱹᱜ ᱚᱲᱟᱜ ᱨᱮ ᱱᱚᱝᱠᱟᱢ ᱠᱷᱟᱴᱩᱣᱟᱹᱭᱟ ᱵᱟᱝ, ᱦᱮᱸ? ᱱᱚᱝᱠᱟᱢ ᱠᱷᱟᱹᱴᱩᱣᱟᱹ ᱤᱧᱟᱹᱜ ᱚᱲᱟᱜ ᱨᱮ᱾ ᱪᱮᱫ ᱞᱟᱹᱭ ᱵᱤᱱ ᱪᱤᱠᱟᱹᱭᱮᱱᱟ? ᱪᱮᱫ ᱞᱤᱧ ᱪᱤᱠᱟᱹᱭᱮᱱᱟ ᱵᱟᱢ ᱴᱷᱤᱠᱟᱹ ᱫᱟᱲᱮᱭᱟᱜ ᱠᱟᱱ ᱫᱚ, ᱵᱩᱫᱷᱤ ᱦᱚᱸ ᱵᱟᱹᱱᱩᱜ ᱛᱟᱢᱟ ᱵᱟᱝ, ᱦᱮᱸ? ᱪᱮᱫ ᱞᱟᱹᱭ ᱵᱤᱱ ᱥᱮ? ᱟᱢ ᱟᱭᱳ ᱫᱚ ᱱᱚᱣᱟᱭ ᱴᱷᱤᱠᱟᱹ ᱠᱟᱜ ᱢᱮᱭᱟ ᱵᱟᱝ? ᱢᱟᱲᱟᱝ ᱨᱮ ᱰᱮᱠᱪᱤ ᱰᱷᱤᱯᱟᱹ ᱟᱛᱮ ᱛᱟᱭᱚᱢ ᱛᱮ ᱪᱟᱣᱞᱮᱢ ᱠᱷᱟᱸᱡᱚᱭᱟ ᱵᱟᱝ? ᱦᱮᱸ? ᱢᱟᱲᱟᱝ ᱫᱚ ᱫᱟᱜ ᱠᱚ ᱰᱷᱤᱯᱟᱹ ᱤᱭᱟᱹ ᱫᱩᱞᱟ ᱥᱮ ᱱᱟ, ᱤᱱᱟᱹ ᱯᱚᱨᱮ ᱪᱟᱣᱞᱮ ᱠᱚ ᱠᱷᱟᱸᱡᱚᱭᱟ᱾ ᱟᱢ ᱫᱚ ᱵᱟᱝ, ᱰᱮᱠᱪᱤ ᱮᱠᱷᱮᱱ ᱰᱮᱠᱪᱤᱢ ᱰᱷᱤᱯᱟᱹ ᱠᱟᱜᱼᱟ, ᱨᱚᱸᱜᱚ ᱪᱟᱵᱟᱜᱼᱟ, ᱛᱟᱨᱯᱚᱨᱮ ᱪᱟᱣᱞᱮᱢ ᱠᱷᱟᱸᱡᱚᱭᱟ, ᱪᱟᱣᱞᱮ ᱠᱷᱟᱹᱡᱟᱹᱲᱤ ᱞᱮᱠᱟᱢ ᱟᱛᱟᱭᱟ ᱵᱟᱝ? ᱦᱮᱸ? ᱚᱱᱠᱟ ᱜᱮᱠᱚ ᱪᱚᱸᱫᱟᱭ ᱫᱚ᱾ ᱚᱱᱠᱟ ᱠᱚ ᱪᱚᱸᱫᱟᱭᱟ? ᱚᱱᱮ ᱚᱱᱠᱟ ᱟᱢ ᱟᱭᱳ ᱵᱟᱵᱟ ᱠᱤᱱ ᱴᱷᱤᱠᱟᱹ ᱠᱟᱜ ᱵᱟᱹᱠᱤᱱ ᱞᱟᱹᱭ ᱠᱟᱜ ᱢᱮᱭᱟ ᱚᱱᱠᱟ ᱪᱚᱸᱫᱟ᱾ ᱚᱱᱠᱟ ᱜᱮᱠᱚ ᱪᱚᱸᱫᱟᱭᱟ᱾ ᱟᱢ ᱟᱭᱳ ᱦᱚᱸ ᱚᱱᱠᱟ ᱪᱚᱸᱫᱟᱭᱟ? ᱵᱟᱝ, ᱚᱱᱠᱟ ᱜᱮᱠᱚ ᱪᱚᱸᱫᱟᱭᱟ, ᱟᱹᱵᱤᱱ ᱫᱚ ᱵᱟᱹᱵᱤᱱ ᱵᱟᱰᱟᱭᱟ᱾ ᱦᱮᱸ, ᱟᱯᱮ ᱚᱲᱟᱜ ᱨᱮᱫᱚ ᱟᱢ ᱫᱚᱢ ᱪᱚᱸᱫᱟ ᱠᱟᱜᱼᱟ ᱪᱮ ᱵᱟᱝ ᱪᱚ? ᱦᱮᱸ, ᱱᱚᱰᱮ ᱦᱮᱡ ᱠᱟᱛᱮ ᱩᱞᱴᱟᱹ ᱩᱞᱴᱟᱹᱢ ᱵᱮᱱᱟᱣᱮᱫᱼᱟ᱾ ᱚᱱᱠᱟ ᱢᱩᱨᱠᱷᱩ ᱫᱚ ᱟᱞᱚᱵᱤᱱ ᱵᱷᱟᱹᱵᱤ᱾ ᱚ, ᱚᱞᱚᱜ ᱵᱟᱵᱟ, ᱚᱞᱚᱜ᱾ ᱦᱮᱛᱮ ᱱᱟ, ᱮᱱᱟᱝ ᱚᱱᱟ ᱵᱩᱦᱤ ᱨᱮᱫᱚ ᱵᱟᱝ ᱚᱞ ᱟᱠᱟᱱ ᱛᱟᱦᱮᱸᱫ, ᱚᱠᱟ ᱞᱮᱠᱟ ᱫᱟᱠᱟ ᱠᱚ ᱪᱚᱸᱫᱟᱭᱟ ᱵᱟ? ᱦᱮᱸ? ᱟᱸᱡᱚᱢ ᱵᱤᱱ, ᱤᱧ ᱢᱟ ᱢᱟᱲᱟᱝ ᱪᱟᱣᱞᱮᱧ ᱮᱢ ᱠᱮᱜᱼᱟ, ᱛᱟᱨᱯᱚᱨᱮ ᱫᱟᱜ ᱤᱧ ᱮᱢ ᱠᱮᱜᱼᱟ, ᱚᱱᱟ ᱫᱚ ᱫᱟᱠᱟ ᱫᱚ ᱵᱟᱝ ᱜᱟᱱ ᱞᱮᱱᱛᱮ? ᱫᱟᱠᱟ ᱜᱟᱱ ᱞᱮᱱ, ᱦᱮᱱ ᱨᱮᱱᱟᱜ ᱟᱢ ᱫᱚ ᱩᱞᱴᱟᱹ ᱛᱮᱢ ᱵᱮᱱᱟᱣᱮᱫ ᱫᱚ, ᱡᱩᱫᱤ ᱚᱱᱟᱢ ᱵᱮᱱᱟᱣ ᱦᱩᱭ ᱠᱟᱛᱮ ᱡᱩᱫᱤ ᱵᱤᱥ ᱛᱮᱱᱟᱜ ᱤᱭᱟᱹ ᱠᱚᱜᱼᱟ, ᱵᱮᱱᱟᱣ ᱠᱚᱜᱼᱟ, ᱚᱱᱟ ᱡᱚᱢ ᱜᱚᱡ ᱦᱚᱪᱚ ᱠᱤᱧᱟ ᱵᱟᱝ? ᱪᱟᱣᱞᱮ ᱠᱚᱫᱚ ᱵᱤᱥ ᱵᱮᱱᱟᱜᱼᱟ, ᱵᱟᱲᱟᱭᱟ ᱵᱤᱱ ᱟᱹᱵᱤᱱ? ᱵᱮᱱᱟᱜ ᱢᱟ ᱪᱮᱫᱟᱜ ᱩᱞᱴᱟᱹ ᱛᱮᱢ ᱵᱮᱱᱟᱣᱮᱫ ᱫᱚ, ᱵᱟᱢ ᱴᱷᱤᱠᱟᱹᱭᱮᱫᱼᱟ ᱵᱟ? ᱟᱯᱮ ᱵᱩᱰᱷᱤ ᱫᱚ ᱱᱮᱛᱟᱨ ᱫᱚ ᱵᱟᱯᱮ ᱴᱷᱤᱠᱟᱹᱭᱟ᱾ ᱵᱩᱰᱷᱤ, ᱤᱧᱤᱧ ᱵᱩᱰᱷᱤ ᱪᱟᱵᱟᱭᱮᱱᱟ ᱢᱮᱱᱛᱮ ᱵᱩᱰᱷᱤᱢ ᱞᱟᱹᱭᱟᱹᱧᱟ ᱵᱟ? ᱵᱩᱰᱷᱤᱢ ᱞᱟᱹᱭᱟᱹᱧᱟ᱾ ᱚᱱᱟ ᱪᱟᱣᱞᱮ ᱚᱱᱟ ᱵᱤᱥ ᱵᱤᱱ ᱫᱩᱥᱤ ᱟᱹᱵᱤᱱ ᱢᱟ᱾ ᱦᱳᱭ, ᱡᱚᱢ ᱜᱚᱡ ᱦᱚᱪᱚᱧᱟ ᱵᱤᱱ, ᱤᱧ ᱫᱚ ᱡᱚᱢ ᱜᱚᱡ ᱦᱚᱪᱚᱧᱟ ᱵᱤᱱ᱾ ᱦᱮᱛᱮ ᱱᱟ, ᱢᱟᱹᱜᱤᱨᱟᱭ, ᱚᱱᱟ ᱩᱞᱴᱟᱹ ᱛᱮ ᱡᱩᱫᱤ ᱫᱟᱠᱟᱢ ᱪᱚᱸᱫᱟᱭᱟ, ᱩᱞᱴᱟᱹ ᱛᱮ ᱩᱛᱩ ᱵᱟᱢ ᱪᱚᱸᱫᱟᱭᱟ, ᱟᱞᱮ ᱞᱮᱠᱟ ᱪᱮᱫᱟᱜ ᱥᱩᱱᱩᱢ ᱢᱟᱲᱟᱝ ᱮᱢ ᱫᱩᱞᱮᱜᱼᱟ, ᱤᱱᱟᱹ ᱯᱚᱨᱮ ᱩᱛᱩᱢ ᱪᱚᱸᱫᱟᱭᱟ, ᱦᱮᱸ? ᱚᱱᱟ ᱦᱚᱸ ᱤᱭᱟᱹ, ᱚᱱᱟ ᱨᱟᱥᱮ ᱠᱚ ᱤᱭᱟᱹ ᱡᱚᱠᱷᱚᱱ ᱤᱥᱤᱱ ᱠᱚᱜᱼᱟ, ᱤᱱᱟᱹ ᱯᱚᱨᱮ ᱫᱟᱠᱟ ᱡᱚᱠᱷᱚᱱ ᱞᱩ ᱠᱟᱛᱮ ᱩᱛᱩᱢ ᱟᱹᱜᱩᱣᱟᱹᱧᱟ, ᱩᱱ ᱡᱚᱠᱷᱚᱱ ᱥᱩᱱᱩᱢ ᱪᱮᱛᱟᱱ ᱨᱮ ᱵᱟᱢ ᱫᱩᱞᱟᱜ ᱠᱟᱱᱟ, ᱦᱮᱸ? ᱚᱱᱟ ᱫᱚ ᱪᱮᱫ ᱠᱟᱛᱷᱟ ᱵᱤᱱ ᱞᱟᱹᱭᱮᱜᱼᱟ? ᱚᱱᱟ ᱡᱤᱞ ᱞᱮ ᱩᱛᱩ ᱠᱟᱜᱼᱟ, ᱚᱱᱟ ᱪᱮᱛᱟᱱ ᱨᱮ ᱥᱩᱱᱩᱢ ᱞᱤᱧ ᱫᱩᱞᱟ, ᱚᱱᱟ ᱫᱚ ᱪᱮᱫ ᱠᱟᱛᱷᱟ? ᱚᱱᱠᱟ ᱜᱮᱛᱚ, ᱚᱱᱠᱟ ᱜᱮᱢ ᱠᱟᱹᱢᱤᱭᱮᱫ ᱫᱚ, ᱚᱱᱟ ᱦᱚᱸᱢ ᱜᱚᱡ ᱦᱚᱪᱚᱧᱟ ᱤᱧ ᱫᱚ, ᱜᱚᱡ ᱜᱮᱢ ᱵᱷᱟᱹᱵᱤ ᱠᱟᱜ ᱟᱢ ᱫᱚ, ᱱᱩᱭ ᱵᱩᱰᱷᱤ ᱜᱩᱡᱩᱜ ᱢᱟᱭ, ᱤᱱᱟᱹ ᱯᱚᱨᱮ ᱱᱚᱣᱟ ᱚᱲᱟᱜ ᱨᱮ ᱥᱟᱱᱛᱤ ᱛᱮ ᱛᱟᱦᱮᱱᱟ, ᱵᱩᱡᱷᱟᱹᱣ ᱠᱮᱜᱼᱟ? ᱟᱹᱵᱤᱱ ᱢᱟ ᱡᱷᱚᱛᱚᱱᱟᱜ ᱢᱩᱨᱠᱷᱚ ᱞᱮᱠᱟ ᱵᱤᱱ ᱵᱷᱟᱹᱵᱤᱧ ᱠᱟᱱ ᱫᱚ᱾ ᱦᱮᱸ, ᱢᱩᱨᱠᱷᱚ? ᱤᱧ ᱢᱩᱨᱠᱷᱚ ᱜᱮᱭᱟ, ᱤᱧ ᱜᱚᱡ ᱦᱚᱪᱚᱧ ᱞᱟᱜᱟᱜ, ᱵᱩᱡᱷᱟᱹᱣ ᱠᱮᱜᱼᱟ? ᱤᱧ ᱫᱚ ᱱᱚᱣᱟ ᱚᱲᱟᱜ ᱨᱮ ᱟᱨ ᱢᱤᱫ ᱜᱷᱟᱹᱲᱤᱡ ᱦᱚᱸ ᱵᱟᱹᱧ ᱛᱟᱦᱮᱱᱟ, ᱫᱤᱱ ᱜᱮᱵᱤᱱ ᱮᱜᱮᱨᱤᱧ ᱠᱟᱱᱟ᱾ ᱚ, ᱵᱟᱹᱧ ᱮᱜᱮᱨ ᱢᱮᱭᱟ ᱟᱫᱚ ᱵᱟᱝ? ᱱᱚᱜᱼᱚ ᱱᱚᱝᱠᱟ ᱩᱞᱴᱟᱹ ᱩᱞᱴᱟᱹᱢ ᱠᱟᱹᱢᱤ ᱫᱚ ᱵᱟᱹᱧ ᱮᱜᱮᱨ ᱢᱮᱭᱟ ᱵᱟᱝ? ᱦᱮᱸ? ᱤᱧ ᱫᱚᱧ ᱪᱟᱞᱟᱜ ᱠᱟᱱᱟ, ᱟᱨ ᱦᱚᱯᱚᱱ ᱵᱟ ᱦᱮᱡ ᱞᱮᱠᱷᱟᱱ ᱞᱟᱹᱭᱟᱭ ᱵᱤᱱ ᱦᱟᱸᱜ᱾ ᱚᱠᱟ ᱛᱮᱱᱟᱢ ᱪᱟᱞᱟᱜᱼᱟ? ᱤᱧ ᱫᱚ ᱟᱞᱮ ᱚᱲᱟᱜ ᱤᱧ ᱪᱟᱞᱟᱜᱼᱟ᱾ ᱟᱯᱮ ᱚᱲᱟᱜ? ᱫᱩ ᱱᱟ ᱯᱤᱰᱷᱟᱹ ᱤᱫᱤ ᱢᱮ, ᱫᱩ᱾ ᱤᱧ ᱫᱚ ᱦᱚᱯᱚᱱ ᱤᱧ ᱠᱚᱫᱚ ᱵᱟᱹᱧ ᱞᱟᱹᱭ ᱵᱟᱲᱟᱭᱟ᱾ ᱤᱧ ᱫᱚ ᱪᱤᱞᱤ ᱨᱟᱭᱵᱟᱨ ᱵᱩᱰᱷᱤᱢ ᱧᱟᱢ ᱟᱠᱟᱫᱤᱧᱟ ᱵᱟᱝ? ᱦᱮᱸ ᱜᱚ, ᱜᱚ, ᱚᱲᱟᱜ ᱨᱮᱫᱚ ᱢᱮᱱᱟᱜ ᱢᱮᱭᱟ ᱥᱮ ᱵᱟᱝ? ᱫᱮᱥᱮ, ᱫᱮᱥᱮ, ᱚᱰᱚᱠ ᱧᱚᱜᱚᱜ ᱢᱮ, ᱫᱟᱠᱟ ᱠᱟᱹᱴᱤᱡ ᱞᱩᱣᱟᱹᱧ ᱢᱮ᱾ ᱟᱹᱰᱤ ᱡᱳᱨ ᱞᱟᱸᱜᱟᱧ ᱵᱩᱡᱷᱟᱹᱣ ᱠᱮᱜᱼᱟ᱾ ᱡᱚᱢ ᱵᱟᱲᱟ ᱠᱟᱛᱮ ᱟᱨᱦᱚᱸ ᱢᱤᱫ ᱥᱮᱱ ᱥᱮᱱ ᱦᱩᱭᱩᱜᱼᱟ ᱦᱟᱸᱜ᱾ ᱫᱮ, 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 ᱞᱚᱜᱚᱱ ᱧᱚᱜ ᱫᱟᱜ ᱠᱚ ᱚᱰᱚᱠᱟᱹᱧ ᱢᱮ᱾ ᱮ ᱜᱚ, ᱞᱚᱜᱚᱱ ᱚᱰᱚᱠᱚᱜ ᱢᱮᱥᱮᱧ, ᱞᱚᱜᱚᱱ ᱪᱟᱵᱟᱭᱮᱱᱟ᱾ ᱡᱚᱢ ᱠᱟᱛᱮ ᱟᱨᱦᱚᱸ ᱥᱮᱱ ᱦᱩᱭᱩᱜᱼᱟ, ᱠᱟᱛᱷᱟ ᱜᱮ ᱵᱟᱭ ᱟᱸᱡᱚᱢᱮᱜᱼᱟ᱾ ᱟᱭᱳ, ᱪᱮᱫᱟᱜ ᱵᱟᱭ ᱟᱸᱡᱚᱢᱮᱜᱼᱟᱭ ᱵᱟᱹᱦᱩ ᱫᱚ? ᱪᱮᱫᱟᱜ ᱵᱟᱭ ᱟᱸᱡᱚᱢᱟ? ᱤᱧ ᱫᱚ ᱪᱤᱠᱟᱹᱧ ᱞᱟᱹᱭ ᱫᱟᱲᱮᱭᱟᱢᱟ ᱵᱟᱹᱵᱩ? ᱵᱟᱢ ᱞᱟᱹᱭ ᱫᱟᱲᱮᱭᱟᱜᱼᱟ ᱪᱮᱫ ᱦᱚᱸ? ᱵᱟᱹᱧ ᱞᱟᱹᱭ ᱫᱟᱲᱮᱭᱟᱜᱼᱟ ᱤᱧ ᱫᱚ ᱪᱮᱫ ᱦᱚᱸ᱾ ᱦᱮᱸ? ᱤᱧ ᱫᱚᱧ ᱜᱩᱯᱤ ᱵᱟᱲᱟᱭ ᱠᱟᱱᱟ ᱵᱟᱹᱦᱩ᱾ ᱧᱮᱞᱮ ᱠᱟᱹᱱᱟᱹᱧ᱾ ᱠᱷᱟᱹᱞᱤ ᱞᱩᱛᱩᱨ ᱠᱚᱛᱟᱢ ᱥᱟᱰᱟᱝ ᱠᱚᱜᱼᱟᱭ ᱥᱮ ᱪᱮᱫ? ᱟᱸᱡᱚᱢ ᱵᱟᱭ ᱟᱸᱡᱚᱢᱮᱜᱼᱟ᱾ ᱚᱱᱟ ᱱᱟ ᱟᱞᱚᱢ ᱞᱟᱹᱭᱟ᱾ ᱚᱠᱟ ᱠᱚᱪᱟ ᱠᱚᱨᱮ ᱩᱠᱩ ᱠᱚᱜᱼᱟᱭ ᱧᱮᱞᱮ ᱢᱮ᱾ ᱠᱷᱟᱹᱞᱤ ᱤᱧᱮ ᱦᱮᱡ ᱮᱱᱛᱮ ᱠᱩᱞᱤ ᱠᱤᱫᱤᱧᱟ ᱵᱟᱹᱦᱩᱭ ᱚᱠᱟᱭᱮᱱᱟ? ᱤᱧ ᱢᱤᱫ ᱫᱤᱱ ᱨᱮ ᱜᱟᱱᱮ ᱠᱩᱞᱤ ᱠᱟᱹᱫᱤᱧᱟ, ᱦᱟᱺᱰᱤ ᱧᱩᱧ ᱪᱟᱞᱟᱣ ᱠᱚᱜᱼᱟ᱾ ᱤᱭᱟᱹ, ᱮ ᱜᱚ, ᱚᱠᱟᱭᱮᱱᱟ ᱟᱭᱳ ᱫᱚ? ᱫᱟᱠᱟᱧ ᱮᱢᱟᱭᱟ᱾ ᱮᱢ ᱟᱠᱟᱫᱤᱧᱟ ᱵᱟ, ᱦᱚᱦᱚ ᱟᱛᱮ᱾ ᱠᱩᱞᱤᱧ ᱠᱟᱱ ᱫᱚ᱾ ᱤᱧ ᱫᱚ ᱟᱫᱚᱧ ᱪᱤᱠᱟᱹᱭᱟ, ᱵᱟᱹᱱᱩᱜ ᱮ ᱠᱷᱟᱱ ᱫᱚ᱾ ᱯᱟᱱᱛᱮ ᱢᱮ ᱚᱠᱟᱛᱮ ᱪᱟᱞᱟᱣ ᱮᱱᱟ᱾ ᱞᱟᱹᱭ ᱢᱮ ᱚᱠᱟ ᱠᱟᱱᱟᱭ? ᱤᱧ ᱫᱚ ᱵᱟᱹᱧ ᱵᱟᱰᱟᱭᱟ ᱵᱟᱹᱵᱩ᱾ ᱮᱭᱳ, ᱵᱮᱥ ᱵᱮᱥ ᱛᱤᱧ ᱠᱩᱞᱤᱭᱮᱫ ᱢᱮᱭᱟ᱾ ᱪᱮᱫ ᱮᱢ ᱠᱩᱞᱤᱧᱟ ᱵᱮᱥ ᱵᱮᱥ ᱛᱮ? ᱵᱟᱹᱦᱩ ᱵᱟᱹᱱᱩᱜ ᱠᱟᱫᱮᱭᱟ? ᱵᱟᱹᱱᱩᱜ ᱮ ᱠᱷᱟᱱ ᱫᱚ ᱤᱧ ᱫᱚ ᱪᱤᱠᱟᱹᱧ ᱜᱩᱯᱤ ᱵᱟᱲᱟᱭ ᱠᱟᱱᱟ ᱥᱮ ᱪᱮᱫ? ᱟᱨᱦᱚᱸ ᱵᱮᱜᱽ ᱦᱚᱸ ᱵᱟᱹᱱᱩᱜ ᱫᱚ? ᱵᱮᱜᱽ? ᱦᱳᱭ᱾ ᱪᱮᱫ ᱵᱮᱜᱽ? ᱚᱱᱮ ᱡᱚ ᱡᱟᱦᱟᱸ ᱞᱩᱜᱽᱲᱤ ᱠᱚᱭ ᱥᱟᱢᱵᱟᱣ ᱞᱮᱫ ᱫᱚ, ᱚᱱᱟ ᱦᱚᱸ ᱵᱟᱹᱱᱩᱜᱼᱟ᱾ ᱟᱪᱪᱷᱟ, ᱞᱩᱜᱽᱲᱤ ᱠᱚᱭ ᱥᱟᱢᱵᱟᱣ ᱞᱮᱫ᱾ ᱛᱚᱵᱮ ᱩᱱᱤ ᱫᱚ ᱩᱱᱫᱤᱱ ᱠᱷᱚᱱ ᱜᱮ ᱯᱞᱟᱱ ᱟᱠᱟᱫᱼᱟ ᱱᱚᱣᱟ ᱚᱲᱟᱜ ᱠᱷᱚᱱ ᱧᱤᱨᱚᱜ ᱞᱟᱹᱜᱤᱫ ᱫᱚ᱾ ᱧᱤᱨ ᱟᱠᱟᱱᱟᱭ? ᱧᱤᱨ ᱠᱚᱜᱼᱟᱭ ᱥᱮ ᱪᱤᱠᱟᱹ ᱠᱚᱜᱼᱟᱭ ᱞᱟᱹᱭᱟᱹᱧ᱾ ᱵᱟᱢ ᱞᱟᱹᱭ ᱫᱟᱲᱮᱭᱟᱜ ᱠᱟᱱᱟ ᱴᱷᱤᱠ ᱥᱮ? ᱵᱟᱹᱧ ᱴᱷᱤᱠᱟᱹ ᱫᱟᱲᱮᱭᱟᱜ ᱠᱟᱱᱟ᱾ ᱦᱮᱸ? ᱦᱮᱸ ᱪᱚ᱾ ᱵᱟᱹᱦᱩᱭ ᱯᱷᱳᱱ ᱠᱟᱜᱼᱟᱭ᱾ ᱪᱮᱫ ᱪᱤᱠᱟᱹ ᱜᱚᱫ? ᱦᱮᱞᱳ? ᱪᱮᱫ? ᱚᱠᱟᱨᱮ ᱩᱱᱤ ᱟᱹᱰᱤᱭᱟᱹ ᱵᱟᱹᱭ ᱫᱚ ᱢᱮᱱᱟᱭᱟ ᱢᱟᱥᱮ? ᱦᱟᱯᱮ ᱥᱮ᱾ ᱵᱟᱹᱨᱯᱟᱫᱟᱢ ᱥᱮᱴᱮᱨ ᱠᱮᱜᱼᱟ? ᱦᱮᱸ, ᱱᱟ ᱢᱟᱥᱮ, ᱢᱟᱥᱮ᱾ ᱤᱧ ᱞᱟᱹᱭᱮᱫ ᱛᱟᱦᱮᱸᱫ ᱥᱮ ᱱᱩᱭ ᱠᱩᱲᱤ ᱜᱤᱫᱽᱨᱟᱹ ᱫᱚ ᱵᱮᱥᱤᱡ ᱫᱚᱭ ᱵᱟᱝ ᱠᱟᱱᱟ᱾ ᱵᱟᱹᱨᱯᱟᱫᱟᱭ ᱧᱤᱨᱚᱜᱼᱟᱭ ᱥᱮᱴᱮᱨ ᱢᱟᱱᱮ ᱧᱤᱨᱚᱜᱼᱟᱭ᱾ ᱵᱟᱵᱟ ᱨᱮ ᱵᱟᱵᱟ᱾ ᱟᱢ ᱫᱚ ᱪᱮᱫ ᱠᱷᱟᱹᱛᱤᱨᱮᱢ ᱪᱟᱞᱟᱜᱼᱟ? ᱪᱤᱠᱟᱹᱭᱮᱱᱟ? ᱟᱭᱳᱭ ᱨᱚᱲ ᱠᱮᱫ ᱢᱮᱭᱟ? ᱪᱮᱫ ᱠᱚᱨᱮᱱᱟᱜ? ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱫᱚᱦᱚᱭ ᱢᱮ᱾ ᱪᱮᱫ ᱮ ᱢᱮᱱᱮᱫᱼᱟ ᱵᱟᱹᱵᱩ? ᱚᱠᱟᱭᱮᱱᱟ ᱵᱟᱹᱦᱩ? ᱚᱠᱟᱛᱮ ᱪᱟᱞᱟᱣᱮᱱᱟᱭ? ᱚᱸᱰᱮ ᱚᱠᱟᱛᱮ? ᱠᱚᱢᱟᱲᱤ ᱢᱟ ᱠᱷᱟᱹᱴᱩᱣᱟᱹ ᱢᱟ ᱵᱟᱭ ᱫᱟᱲᱮᱭᱟᱜᱼᱟ᱾ ᱚᱠᱟᱛᱮ ᱪᱟᱞᱟᱣᱮᱱᱟ? ᱠᱚᱢᱟᱲᱤ ᱟᱹᱜᱩᱣᱟᱭᱟ, ᱦᱟᱱᱟ ᱱᱟᱣᱟ ᱛᱚᱜᱚᱡᱟ, ᱤᱭᱟᱹᱭᱟ, ᱵᱟᱥ᱾ ᱪᱮᱫ ᱦᱚᱸ ᱵᱟᱹᱱᱩᱜᱼᱟ ᱵᱟᱭ, ᱫᱷᱤᱨᱤ ᱞᱮᱠᱟᱱᱟᱜ᱾ ᱦᱮᱸ? ᱱᱚᱜᱼᱚᱭ ᱱᱚᱰᱮ ᱠᱩᱰᱤ ᱢᱮᱱᱟᱜ ᱠᱟᱜᱼᱟ ᱭᱟ᱾ ᱮ ᱵᱟᱹᱵᱩ, ᱠᱩᱰᱤ ᱫᱚ ᱚᱠᱟᱛᱮ? ᱵᱟᱹᱫᱽ ᱥᱮᱱ ᱮᱢ ᱪᱟᱞᱟᱜᱼᱟ? ᱥᱮᱱᱚᱜ ᱞᱟᱹᱜᱤᱫ, ᱦᱳᱭ᱾ ᱟᱪᱪᱷᱟ, ᱵᱟᱹᱫᱽ ᱠᱟᱹᱢᱤ᱾ ᱵᱷᱟᱹᱜᱤᱭᱮᱱᱟ, ᱵᱟᱹᱫᱽ ᱠᱟᱹᱢᱤᱢ ᱩᱭᱦᱟᱹᱨ ᱠᱮᱜᱼᱟ᱾ ᱵᱟᱠᱷᱟᱱ ᱤᱧᱟᱹᱜ ᱠᱟᱛᱷᱟ ᱜᱮ᱾ ᱦᱮᱸ? ᱧᱮᱞᱟᱢ, ᱯᱩᱴᱟᱹᱢ ᱜᱮᱡᱮᱨ ᱜᱚᱫ ᱠᱟᱢᱟ᱾ ᱤᱧ ᱫᱚ ᱜᱩᱡᱤᱧ ᱞᱟᱹᱜᱤᱫ ᱥᱮ ᱪᱮᱫ? ᱜᱩᱡᱤᱧ ᱞᱟᱹᱭ᱾ ᱟᱢ ᱡᱟᱱᱟᱢ ᱟᱭᱳ ᱠᱟᱹᱱᱟᱹᱧ ᱵᱟᱹᱵᱩ, ᱪᱮᱫ ᱱᱚᱝᱠᱟ ᱫᱚᱢ ᱡᱟᱱᱟᱢ ᱠᱟᱹᱫᱤᱧᱟᱢ ᱱᱚᱜᱼᱚ ᱱᱚᱝᱠᱟ ᱥᱚᱝᱥᱟᱨ ᱨᱟᱹᱯᱩᱫ ᱞᱟᱹᱜᱤᱫ, ᱩᱱᱤ ᱠᱩᱲᱤ ᱞᱟᱹᱜᱤᱫ ᱤᱧᱮᱢ ᱜᱩᱡᱤᱧ ᱞᱟᱜᱟᱫ? ᱥᱚᱝᱥᱟᱨ ᱨᱟᱹᱯᱩᱫ ᱮᱢ ᱡᱟᱱᱟᱢ ᱠᱟᱹᱫᱤᱧᱟᱢ᱾ ᱪᱮᱫ ᱥᱚᱝᱥᱟᱨ ᱨᱟᱹᱯᱩᱫ ᱮᱱ ᱫᱚ? ᱦᱮᱸ? ᱚᱠᱟᱨᱮ ᱨᱟᱹᱯᱩᱫ ᱮᱱ ᱫᱚ? ᱩᱱᱤ ᱪᱟᱞᱟᱣ ᱮᱱᱟ ᱛᱚ ᱪᱟᱞᱟᱣ ᱦᱚᱪᱚ ᱟᱢ ᱵᱟᱝᱟ᱾ ᱡᱮ ᱠᱟᱛᱷᱟ ᱮᱢ ᱠᱟᱛᱮᱧ ᱟᱹᱜᱩ ᱞᱮᱫᱮᱭᱟ᱾ ᱪᱮᱫ ᱠᱟᱛᱷᱟ? ᱥᱩᱠᱨᱤᱧ ᱫᱚᱦᱚᱭᱟ᱾ ᱟᱫᱚ ᱟᱢ ᱥᱩᱠ ᱨᱮ ᱛᱟᱦᱮᱸ ᱠᱟᱱ ᱫᱚ ᱤᱧ ᱫᱚ ᱪᱮᱫ ᱠᱷᱟᱨᱟᱯ ᱤᱧ ᱫᱚᱦᱚ ᱠᱟᱫᱮᱭᱟ? ᱪᱮᱫ ᱠᱷᱟᱹᱛᱤᱨᱮᱢ ᱮᱜᱮᱨ ᱠᱮᱫᱮᱭᱟ? ᱮ ᱱᱟ, ᱚᱱᱟ ᱮᱜᱮᱨ ᱦᱟᱹᱥᱩ ᱠᱟᱛᱮ ᱛᱚ ᱩᱱᱤ ᱫᱚ ᱫᱟᱹᱲ ᱠᱟᱜᱼᱟ᱾ ᱟᱫᱚ? ᱵᱟᱵᱟ ᱨᱮ, ᱵᱟᱵᱟ ᱨᱮ᱾ ᱟᱢ ᱫᱟᱠᱟ ᱪᱚᱸᱫᱟ ᱨᱮᱱᱟᱜ ᱪᱮᱫᱟᱜ ᱦᱟᱱᱛᱮ ᱱᱟᱛᱮᱢ ᱢᱮᱛᱟ ᱫᱤᱧ? ᱟᱫᱚ ᱚᱱᱮ ᱢᱮᱛᱟᱭ ᱠᱟᱹᱱᱟᱹᱧ, ᱚᱱᱮ ᱢᱤᱫ ᱫᱤᱱ ᱫᱟᱠᱟᱭ ᱪᱚᱸᱫᱟ ᱟᱠᱟᱜᱼᱟ, ᱵᱟᱠᱷᱟᱱ ᱟᱵᱚ ᱫᱚ ᱪᱮᱫ ᱞᱮᱠᱟ ᱵᱚ ᱪᱚᱸᱫᱟ? ᱤᱧ ᱢᱟᱲᱟᱝ ᱚᱠᱟ ᱞᱮᱠᱟᱧ ᱪᱚᱸᱫᱟ? ᱡᱟᱦᱟᱸ ᱞᱮᱠᱟ ᱪᱚᱸᱫᱟᱭᱮᱱ, ᱟᱢ ᱫᱚ ᱯᱩᱸᱰ ᱜᱮ ᱫᱟᱠᱟ ᱟᱜ ᱢᱮᱠᱷᱟᱱ ᱦᱩᱭᱱᱟ ᱥᱮ? ᱡᱟᱦᱟᱸ ᱞᱮᱠᱟ᱾ ᱦᱮᱸ? ᱚᱱᱮ ᱤᱭᱟᱹ ᱰᱮᱠᱪᱤ ᱰᱷᱤᱯᱟᱹᱣ ᱯᱚᱨᱮ ᱪᱟᱣᱞᱮ ᱢᱟᱲᱟᱝ ᱮ ᱠᱷᱟᱸᱡᱚ᱾ ᱡᱟᱦᱟᱱᱟᱜ ᱮ ᱫᱟᱠᱟ ᱩᱱᱤ ᱵᱟᱭ ᱪᱚᱸᱫᱟ ᱦᱚᱪᱚᱱᱟ ᱚᱱᱠᱟ᱾ ᱵᱟᱭ ᱪᱚᱸᱫᱟ ᱦᱚᱪᱚᱱᱟ᱾ ᱟᱢ ᱡᱚᱢ ᱮ ᱮᱢᱟᱜ ᱢᱮᱠᱷᱟᱱ ᱦᱩᱭ᱾ ᱡᱚᱢ ᱫᱚ ᱮᱢᱟᱹᱧ ᱠᱟᱱ ᱜᱮ, ᱪᱮᱫᱟᱜ ᱩᱞᱴᱟᱹ ᱩᱞᱴᱟᱹ ᱫᱚ, ᱩᱱᱤ ᱩᱞᱴᱟᱹ ᱛᱮ ᱥᱤᱸᱫᱩᱨ ᱛᱮᱠᱚ ᱡᱚᱱᱢᱚ ᱞᱮᱫᱮᱭᱟ᱾ ᱟᱢ ᱫᱚ ᱦᱚᱲᱤᱡ ᱦᱚᱯᱚᱱ ᱨᱮ ᱫᱚ ᱵᱮᱥ ᱛᱮ ᱨᱚᱯᱚᱲ ᱫᱚ ᱵᱟᱢ ᱵᱟᱲᱟᱭᱟ᱾ ᱵᱮᱥ ᱛᱮᱜᱮ ᱨᱚᱯᱚᱲ ᱞᱮᱱᱟ, ᱪᱮᱫ ᱤᱭᱟᱹ ᱟᱡ ᱛᱮᱜᱮ ᱫᱟᱹᱲ ᱤᱫᱤ ᱠᱟᱱ᱾ ᱟᱢᱟᱜ ᱠᱟᱛᱷᱟ ᱨᱮ ᱩᱱᱤ ᱮᱫᱽᱨᱚᱭ ᱵᱩᱡᱷᱟᱹᱣ ᱠᱮᱫ ᱛᱮ ᱧᱤᱨ ᱮᱱᱟ᱾ ᱱᱤᱛ ᱡᱮ ᱤᱧ ᱯᱟᱸᱡᱟᱧ ᱥᱮᱱᱚᱜ ᱫᱚ, ᱩᱱᱠᱩ ᱫᱚ ᱛᱚᱞ ᱠᱟᱛᱮᱫ ᱵᱟᱠᱚ ᱫᱟᱞᱤᱧᱟ? ᱦᱟᱹᱥᱩᱭᱟ ᱚᱠᱚᱭ? ᱟᱢ ᱦᱟᱹᱥᱩ ᱢᱮᱭᱟ? ᱤᱧ ᱦᱟᱹᱥᱩᱭᱤᱧᱟ ᱥᱮ? ᱤᱧ ᱡᱮ ᱚᱸᱰᱮ ᱠᱚ ᱛᱚᱞᱤᱧ ᱫᱚ, ᱫᱟᱞᱤᱧ ᱫᱚᱠᱚ ᱦᱟᱸᱜ᱾ ᱟᱢᱮᱢ ᱤᱫᱤ ᱞᱮᱫᱮᱭᱟ ᱱᱚᱜᱼᱚᱭ ᱱᱚᱝᱠᱟ, ᱟᱨᱦᱚᱸ ᱯᱮ ᱞᱟᱜᱟ ᱨᱩᱣᱟᱹᱲ ᱠᱮᱫᱮᱭᱟ᱾ ᱟᱫᱚ ᱟᱢ ᱠᱷᱟᱹᱛᱤᱨ ᱤᱧ ᱠᱚ ᱚᱫᱷᱟᱭᱤᱧᱟ? ᱦᱟᱹᱥᱩᱭᱟ ᱚᱠᱚᱭ? ᱤᱧ ᱥᱮ? ᱟᱢ ᱦᱟᱹᱥᱩ ᱢᱮᱭᱟ? ᱦᱮᱸ? ᱵᱟᱠᱚ ᱚᱫᱷᱟ ᱢᱮᱭᱟ ᱵᱟᱹᱵᱩ, ᱤᱧ ᱫᱚ ᱪᱮᱫ ᱦᱚᱸ ᱵᱟᱹᱧ ᱵᱷᱩᱞ ᱟᱠᱟᱜᱼᱟ᱾ ᱵᱟᱢ ᱵᱷᱩᱞ ᱠᱟᱜᱼᱟ᱾ ᱮᱭᱳ, ᱡᱟᱦᱟᱸᱭ ᱵᱷᱩᱞᱟ, ᱚᱱᱟ ᱦᱚᱸ ᱵᱟᱢ ᱞᱟᱹᱭ ᱧᱚᱜ ᱧᱮᱞ ᱢᱮ, ᱠᱟᱛᱷᱟ ᱟᱸᱡᱚᱢ ᱢᱮ᱾ ᱪᱮᱫ ᱠᱟᱛᱷᱟ ᱢᱟᱥᱮ ᱞᱟᱹᱭ ᱢᱮ? ᱡᱩᱜᱽ ᱵᱚᱫᱚᱞ ᱮᱱᱟ, ᱩᱭᱦᱟᱹᱨ ᱵᱚᱫᱚᱞ ᱢᱮ᱾ ᱵᱩᱡᱷᱟᱹᱣ ᱠᱮᱜᱼᱟᱢ? ᱱᱮᱛᱟᱨ ᱠᱚ ᱫᱚ ᱚᱞ ᱯᱟᱲᱦᱟᱜ ᱠᱟᱱᱟ ᱠᱚ᱾ ᱡᱩᱫᱤ ᱠᱚ ᱚᱞ ᱯᱟᱲᱦᱟᱜ ᱠᱟᱱᱟ, ᱚᱞ ᱯᱟᱲᱦᱟᱣ ᱞᱟᱹᱜᱤᱫ ᱡᱩᱫᱤ ᱩᱱᱟᱹᱜ ᱢᱚᱱᱮ ᱢᱮᱱᱟᱜ ᱠᱟᱱ ᱛᱟᱭᱟ, ᱪᱮᱫᱟᱜ ᱡᱟᱶᱟᱭᱮᱱᱟ? ᱵᱟᱝᱟ, ᱡᱟᱶᱟᱭ ᱞᱟᱹᱜᱤᱫ ᱚᱞ ᱯᱟᱲᱦᱟᱜ ᱠᱟᱱᱟ ᱠᱚ, ᱫᱟᱠᱟ ᱩᱛᱩ ᱩᱱᱟᱹᱜ ᱪᱚᱸᱫᱟ ᱵᱟᱠᱚ ᱪᱮᱫ ᱠᱟᱜᱼᱟ᱾ ᱟᱫᱚ ᱚᱱᱟ ᱵᱟᱹᱭ ᱵᱟᱹᱭ ᱛᱮᱠᱚ ᱪᱮᱫᱟ ᱥᱮ, ᱵᱟᱹᱭ ᱵᱟᱹᱭ ᱛᱮᱠᱚ ᱪᱮᱫᱟ᱾ ᱵᱟᱹᱭ ᱵᱟᱹᱭ ᱛᱮᱠᱚ ᱫᱚ ᱵᱟᱝᱟ᱾ ᱦᱩᱭᱱᱟ᱾ ᱪᱮᱫ ᱠᱟᱛᱮᱢ ᱦᱤᱡᱩᱜᱼᱟ ᱥᱮ ᱤᱧᱟᱹᱜ ᱚᱲᱟᱜ? ᱢᱤᱫ ᱫᱤᱱ ᱟᱨᱦᱚᱸᱧ ᱩᱭᱦᱟᱹᱨ ᱠᱟᱜᱼᱟ, ᱦᱟᱺᱰᱤ ᱦᱟᱹᱨ ᱨᱮᱱᱟᱜ ᱦᱚᱸᱢ ᱮᱜᱮᱨ᱾ ᱮᱜᱮᱨ ᱠᱟᱫᱤᱧᱟᱹᱧ, ᱱᱮᱛᱟᱨ ᱠᱩᱲᱤ ᱜᱤᱫᱽᱨᱟᱹ ᱫᱚ ᱪᱮᱫ ᱛᱮᱱᱟᱜ ᱦᱚᱸ ᱵᱟᱠᱚ ᱵᱟᱲᱟᱭᱟ, ᱠᱷᱟᱹᱞᱤ ᱡᱟᱶᱟᱭ ᱞᱟᱹᱜᱤᱫ ᱠᱚ ᱴᱷᱟᱠ ᱴᱷᱟᱠᱟᱜᱼᱟ᱾ ᱴᱷᱟᱠ ᱴᱷᱟᱠᱟᱜᱼᱟ᱾ ᱩᱱᱤ ᱢᱟ ᱨᱟᱹᱱᱩᱭ ᱮᱨᱮᱫ ᱛᱟᱦᱮᱸᱜ ᱟᱭ ᱵᱮᱥ ᱵᱮᱥ᱾ ᱟᱢ ᱪᱮᱫ ᱮᱢ ᱞᱟᱹᱭ ᱠᱮᱜᱼᱟ? ᱦᱮᱸ? ᱟᱢ ᱪᱮᱫ ᱮᱢ ᱞᱟᱹᱭ ᱠᱮᱜᱼᱟ? ᱪᱮᱫ ᱤᱧ ᱞᱟᱹᱭ ᱠᱮᱜᱼᱟ? ᱱᱚᱰᱮ ᱫᱚ ᱪᱮᱫ ᱛᱚᱲᱟᱢ ᱮᱨᱮᱫᱼᱟ? ᱟᱫᱚ ᱱᱚᱝᱠᱟᱭ ᱮᱨ ᱠᱮᱫ ᱠᱷᱟᱱ ᱟᱢ ᱫᱚ ᱱᱚᱝᱠᱟ ᱱᱚᱝᱠᱟᱢ ᱮᱨ ᱤᱫᱤᱭᱟ, ᱱᱚᱝᱠᱟ᱾ ᱟᱡ ᱱᱚᱝᱠᱟᱭ ᱮᱨ ᱠᱮᱜᱼᱟ, ᱚᱱᱟ ᱫᱚ ᱛᱚᱲᱟ ᱮᱨ ᱞᱮᱠᱟ ᱦᱩᱭᱱᱟ᱾ ᱟᱫᱚ ᱚᱱᱟ ᱡᱮ ᱵᱟᱹᱠᱤ ᱚᱱᱟ ᱪᱮᱫ ᱠᱚ ᱫᱟᱠᱟ ᱡᱮ ᱪᱷᱤᱛᱭᱟᱹ ᱠᱮᱫ ᱛᱤᱧᱟ, ᱥᱤᱢ ᱡᱮ ᱠᱚ ᱡᱚᱢ ᱠᱮᱜᱼᱟ, ᱚᱱᱟ ᱱᱚᱥᱴᱚᱭᱮᱱ ᱫᱚ, ᱦᱮᱸ? ᱚᱱᱟ ᱱᱚᱥᱴᱚᱭᱮᱱᱟ᱾ ᱦᱮᱸ? ᱠᱷᱟᱹᱞᱤ ᱱᱟᱜ ᱛᱮ ᱱᱚᱜᱼᱚᱭ ᱱᱚᱝᱠᱟ ᱟᱯᱮ ᱞᱮᱠᱟᱱ ᱵᱩᱰᱷᱤ ᱠᱚ ᱮᱜᱮᱨ ᱠᱷᱟᱹᱛᱤᱨ, ᱢᱟᱱᱮ ᱱᱮᱛᱟᱨ ᱱᱟᱦᱟᱜ ᱵᱟᱹᱦᱩ ᱠᱩᱲᱤ ᱵᱟᱠᱚ ᱛᱟᱦᱮᱸ ᱫᱟᱲᱮᱭᱟᱜᱼᱟ᱾ ᱪᱮᱫᱟᱜ ᱵᱟᱠᱚ ᱛᱟᱦᱮᱸ ᱫᱟᱲᱮᱭᱟᱜᱼᱟ? ᱤᱧ ᱫᱚ ᱯᱟᱹᱦᱤᱞ ᱤᱧ ᱛᱟᱦᱮᱸ ᱞᱮᱱ ᱫᱚ᱾ ᱵᱟᱝᱟ, ᱵᱟᱝᱟ, ᱮᱴᱟᱜ ᱦᱚᱯᱚᱱ ᱨᱮ᱾ ᱟᱢ ᱦᱚᱸ ᱢᱤᱫ ᱫᱤᱱ ᱮᱴᱟᱜ ᱦᱚᱯᱚᱱ ᱨᱮᱢ ᱛᱟᱦᱮᱸ᱾ ᱦᱳᱭ᱾ ᱟᱢᱮᱢ ᱦᱮᱡ ᱮᱱᱟ᱾ ᱦᱟᱱᱦᱟᱨ ᱢᱮ ᱵᱩᱰᱷᱤ ᱫᱚ ᱵᱟᱭ ᱮᱜᱮᱨ? ᱢᱟᱱᱮ, ᱜᱚᱲᱚᱢ ᱵᱩᱰᱷᱤ? ᱮᱜᱮᱨ ᱠᱟᱹᱫᱤᱧᱟᱭ ᱵᱟᱹᱵᱩ, ᱢᱮᱱᱠᱷᱟᱱ ᱢᱤᱫ ᱫᱮᱠᱷᱟ ᱜᱮ ᱥᱩᱫᱷᱩ᱾ ᱢᱤᱫ ᱫᱮᱠᱷᱟ? ᱢᱤᱫ ᱫᱮᱠᱷᱟ ᱜᱮ᱾ ᱮᱜᱮᱨ ᱠᱟᱜ ᱢᱮᱭᱟᱭ ᱛᱚ? ᱮᱜᱮᱨ ᱠᱟᱹᱫᱤᱧᱟ, ᱮᱜᱮᱨ ᱫᱚ᱾ ᱛᱚ ᱮᱱᱛᱮ ᱨᱮᱦᱚᱸᱧ ᱛᱟᱦᱮᱸ ᱠᱟᱱᱟ ᱥᱮ ᱵᱟᱝ ᱞᱟᱹᱭ ᱢᱮ? ᱦᱳᱭ, ᱱᱚᱣᱟ ᱛᱟᱦᱮᱸ᱾ ᱛᱟᱦᱮᱸᱭᱮᱱᱟ, ᱟᱢᱮᱢ ᱡᱚᱱᱢᱚᱭᱮᱱᱟ, ᱟᱢ ᱵᱟᱵᱟᱭ ᱵᱚᱸᱜᱟ ᱛᱟᱞᱟᱭᱮᱱᱟ, ᱢᱮᱱᱟᱹᱧ ᱜᱮᱭᱟ ᱱᱚᱜᱼᱚᱭ ᱵᱩᱰᱷᱤ ᱫᱷᱟᱹᱨᱤᱡ᱾ ᱪᱤᱠᱟᱹᱭᱮᱱᱟ ᱟᱫᱚ? ᱪᱤᱠᱟᱹᱭᱮᱱᱟ ᱟᱫᱚ? ᱱᱚᱜᱼᱚᱭ ᱛᱚ ᱢᱮᱱᱟᱹᱧ ᱜᱮᱭᱟ ᱥᱟᱦᱟᱣ ᱟᱛᱮ, ᱩᱱᱤ ᱫᱚ ᱪᱮᱫᱟᱜ ᱵᱟᱭ ᱥᱟᱦᱟᱣ ᱫᱟᱲᱮᱭᱟᱜᱼᱟ? ᱱᱤᱱᱟᱹᱜ ᱮᱜᱮᱨ ᱦᱚᱸ ᱵᱟᱭ ᱥᱟᱦᱟᱣ ᱫᱟᱲᱮᱭᱟᱜᱼᱟ, ᱵᱟᱭ ᱛᱟᱦᱮᱸ ᱫᱟᱲᱮᱭᱟᱜᱼᱟ᱾ ᱮᱜᱮᱨ ᱫᱚᱢ ᱮᱜᱮᱨᱮᱭᱟ, ᱩᱱᱤ ᱥᱟᱦᱟᱣ ᱫᱚᱨᱠᱟᱨ᱾ ᱥᱟᱦᱟᱣ ᱫᱚᱨᱠᱟᱨ, ᱡᱟᱶᱟᱭ ᱠᱟᱱᱟ ᱢᱟᱱᱮ ᱡᱟᱶᱟᱭ ᱚᱲᱟᱜ ᱨᱮ ᱡᱟᱦᱟᱱᱟᱜ ᱜᱮᱠᱚ ᱞᱟᱹᱭᱟ ᱢᱟᱱᱮ ᱚᱱᱟ ᱫᱚ ᱴᱷᱤᱠ ᱠᱟᱛᱷᱟ, ᱚᱱᱟ ᱫᱚᱢ ᱞᱟᱹᱭ ᱠᱮᱜᱼᱟ, ᱴᱷᱤᱠ ᱠᱟᱛᱷᱟ᱾ ᱢᱮᱱᱠᱷᱟᱱ ᱱᱚᱜᱼᱚᱭ ᱡᱮ ᱱᱮᱛᱟᱨ, ᱦᱮᱸ, ᱚᱲᱟᱜ ᱨᱮ ᱩᱱᱟᱹᱜ ᱵᱟᱹᱲᱛᱤ ᱵᱟᱠᱚ ᱠᱟᱹᱢᱤᱭᱮᱫᱼᱟ, ᱡᱮᱦᱮᱛᱩ ᱠᱟᱹᱴᱤᱡ ᱠᱚ ᱚᱞ ᱯᱟᱲᱦᱟᱜ ᱠᱟᱱᱟ, ᱟᱫᱚ ᱱᱟᱥᱮᱱᱟᱜ ᱪᱟᱹᱠᱨᱤ ᱵᱟᱹᱠᱨᱤ ᱢᱚᱱᱮ ᱠᱚᱛᱮ ᱦᱟᱸᱜ ᱠᱚ ᱪᱷᱩᱴᱟᱹᱜ ᱠᱟᱱᱟ᱾ ᱡᱚᱠᱷᱚᱱ ᱪᱟᱹᱠᱨᱤ ᱵᱟᱹᱠᱨᱤ ᱠᱚ ᱵᱟᱝ ᱧᱟᱢᱚᱜ ᱠᱟᱱᱟ, ᱡᱚᱠᱷᱚᱱ ᱠᱚ ᱡᱟᱶᱟᱭᱚᱜ ᱠᱟᱱᱟ, ᱫᱟᱠᱟ ᱩᱛᱩ ᱠᱚ ᱪᱚᱸᱫᱟ ᱦᱩᱭᱟᱠᱚ ᱠᱟᱱᱟ, ᱮᱱᱠᱷᱟᱱ ᱫᱚ ᱪᱮᱫ ᱪᱤᱠᱟᱹᱜ ᱠᱟᱱᱟ ᱠᱟᱛᱷᱟᱴᱟ? ᱱᱚᱰᱮ ᱪᱚᱸᱫᱟ ᱵᱟᱥᱟᱝ ᱦᱩᱭᱩᱜ ᱠᱟᱱᱟ᱾ ᱟᱫᱚ ᱵᱟᱹᱭ ᱵᱟᱹᱭ ᱛᱮ ᱚᱱᱟ ᱠᱟᱹᱢᱤ ᱠᱚᱭ ᱪᱮᱫᱟᱭ, ᱡᱷᱚᱛᱚᱱ ᱠᱟᱹᱢᱤ ᱵᱟᱹᱭ ᱵᱟᱹᱭ ᱛᱮ ᱪᱮᱫᱟᱭ᱾ ᱟᱫᱚ ᱪᱮᱫ ᱯᱚᱨᱮ ᱫᱚ ᱟᱢ ᱞᱮᱠᱟᱜᱮ ᱩᱱᱤ ᱦᱚᱸ ᱴᱷᱤᱠᱮ ᱵᱩᱡᱷᱟᱹᱣ᱾ ᱟᱫᱚ ᱟᱹᱣᱨᱤ ᱪᱮᱫ ᱨᱮᱜᱮ ᱡᱩᱫᱤ ᱟᱢ ᱞᱮᱠᱟ ᱱᱚᱝᱠᱟ ᱢᱟᱱᱮᱢ ᱮᱜᱮᱨᱮᱭᱟ, ᱩᱱᱤ ᱫᱚᱭ ᱛᱟᱦᱮᱱᱟᱭ? ᱤᱧ ᱫᱚ ᱱᱟᱥᱮᱱᱟᱜ ᱨᱟᱜᱟᱜ ᱧᱚᱜ ᱤᱧ ᱞᱟᱹᱭ ᱟᱠᱟᱫᱮᱭᱟ, ᱮᱜᱮᱨ ᱠᱚᱫᱚ ᱩᱱᱟᱹᱜ ᱫᱚ ᱵᱟᱹᱧ ᱮᱜᱮᱨ ᱟᱠᱟᱫᱮᱭᱟ᱾ ᱚᱱᱟ ᱦᱚᱸ ᱵᱟᱭ ᱥᱟᱦᱟᱣ ᱫᱟᱲᱮᱭᱟᱜᱼᱟ, ᱯᱤᱰᱜᱟᱹᱣ ᱤᱫᱤᱭᱮᱱᱟ, ᱯᱤᱰᱜᱟᱹᱣ ᱦᱚᱪᱚᱣᱟᱭ ᱢᱮ᱾ ᱵᱟᱝᱟ, ᱵᱟᱝᱟ, ᱵᱟᱝ ᱜᱟᱱᱚᱜᱼᱟ, ᱟᱢ ᱵᱩᱡᱷᱟᱹᱣ ᱫᱚ ᱵᱟᱝ ᱜᱟᱱᱚᱜᱼᱟ᱾ ᱪᱮᱫ ᱵᱟᱝ ᱜᱟᱱᱚᱜᱼᱟ? ᱢᱟᱨᱮ ᱡᱩᱜᱽ ᱨᱤᱱᱤᱡ ᱟᱢ ᱫᱚ ᱟᱭᱳ ᱠᱟᱱᱟᱢ ᱥᱮ, ᱢᱟᱨᱮ ᱡᱩᱜᱽ ᱞᱮᱠᱟ ᱜᱮᱢ ᱛᱟᱦᱮᱱᱟ᱾ ᱱᱮᱛᱟᱨ ᱡᱟᱦᱟᱸ ᱞᱮᱠᱟ ᱢᱚᱰᱟᱨᱱ ᱪᱟᱵᱟᱭᱮᱱᱟ, ᱠᱟᱹᱴᱤᱡ ᱩᱭᱦᱟᱹᱨ ᱵᱟᱢ ᱵᱚᱫᱚᱞ ᱫᱟᱲᱮᱭᱟᱜ ᱠᱟᱱᱟ᱾ ᱵᱩᱡᱷᱟᱹᱣ ᱠᱮᱜᱼᱟᱢ ᱭᱟ? ᱟᱢ ᱩᱭᱦᱟᱹᱨ ᱵᱚᱫᱚᱞ ᱢᱮ, ᱤᱱᱟᱹ ᱠᱷᱟᱱ ᱫᱚᱧ ᱯᱟᱸᱡᱟ ᱟᱹᱜᱩᱭᱟ ᱡᱟᱦᱟᱱᱟᱜ ᱞᱟᱹᱭ ᱠᱟᱛᱮ᱾ ᱫᱟᱠᱟ ᱩᱛᱩ ᱱᱤᱛᱚᱜ ᱟᱢ ᱜᱮᱢ ᱪᱚᱸᱫᱟᱭᱟ, ᱵᱟᱢ ᱦᱟᱨᱠᱮᱛᱚᱜᱼᱟ? ᱤᱧ ᱢᱟ ᱠᱚᱲᱟ ᱜᱤᱫᱽᱨᱟᱹ, ᱤᱧ ᱢᱟ ᱦᱟᱱᱛᱮ ᱱᱟᱛᱮᱧ ᱪᱟᱞᱟᱜᱼᱟ, ᱱᱟᱞᱦᱟ ᱠᱷᱟᱴᱩᱣᱟᱹ᱾ ᱟᱫᱚ ᱟᱢ ᱜᱮ ᱦᱟᱸᱜ ᱮᱢ ᱪᱚᱸᱫᱟᱭᱟ, ᱟᱢ ᱡᱮᱛᱮᱢ ᱵᱩᱰᱷᱤᱭᱟ ᱩᱱᱟᱹᱜ ᱮᱢ ᱪᱚᱸᱫᱟ ᱠᱟᱛᱮᱢ ᱤᱢᱟᱹᱧᱟ᱾ ᱟᱫᱚ ᱪᱤᱠᱟᱹᱭᱟᱹᱧ, ᱤᱧ ᱫᱚ ᱛᱤᱨᱮ ᱠᱚᱲᱟ ᱜᱤᱫᱽᱨᱟᱹ ᱦᱟᱸᱜ ᱪᱚᱸᱫᱟ ᱟᱢᱟᱭ? ᱟᱫᱚ ᱵᱟᱹᱦᱩᱭ ᱛᱟᱦᱮᱸ ᱠᱚᱜ ᱠᱷᱟᱱ ᱤᱱᱟᱹ ᱨᱮᱦᱚᱸ ᱛᱚ ᱡᱟᱦᱟᱸ ᱞᱮᱠᱟ ᱨᱮᱦᱚᱸ ᱛᱚ ᱵᱟᱹᱭ ᱵᱟᱹᱭ ᱛᱮ ᱡᱩᱫᱤ ᱵᱩᱡᱷᱟᱹᱣ ᱠᱟᱛᱮ ᱮᱢ ᱢᱮᱱ ᱠᱮᱭᱟ, ᱛᱚᱵᱮ ᱫᱚᱭ ᱵᱩᱡᱷᱟᱹᱣ᱾ ᱦᱳᱭ ᱵᱟᱹᱵᱩ᱾ ᱟᱢ ᱠᱷᱟᱹᱛᱤᱨ ᱛᱮ ᱛᱮᱦᱮᱧ 50 ᱴᱟᱠᱟ ᱠᱷᱚᱨᱪᱟᱭᱮᱱ ᱛᱤᱧᱟ᱾ ᱪᱤᱠᱟᱹᱛᱮ? ᱠᱷᱚᱨᱪᱚᱜᱼᱟ ᱦᱟᱸᱜ ᱱᱤᱛᱚᱜ ᱤᱧ ᱡᱚᱢᱟ ᱦᱳᱴᱮᱞ ᱨᱮ ᱫᱟᱠᱟ᱾ ᱮ ᱵᱟᱹᱵᱩ, ᱵᱟᱝᱟ, ᱵᱟᱥᱠᱮ ᱫᱟᱠᱟ ᱛᱟᱦᱮᱸ ᱠᱟᱱ ᱜᱮ, ᱚᱱᱟᱜᱮ ᱪᱩᱯᱩᱫ ᱵᱷᱤᱛᱨᱤ ᱛᱮ ᱡᱚᱢ ᱢᱮ᱾ ᱵᱟᱝ᱾ ᱮ ᱵᱟᱹᱵᱩ᱾ ᱤᱧ ᱪᱟᱞᱟᱜᱼᱟ ᱟᱨᱚ᱾ ᱟᱞᱚᱢ ᱨᱟᱹᱜᱤᱜᱼᱟ, ᱮ ᱵᱟᱹᱵᱩ᱾ ᱟᱵᱚ ᱚᱸᱰᱮ ᱪᱷᱚᱠᱚ ᱴᱷᱮᱡ ᱦᱳᱴᱮᱞ ᱢᱮᱱᱟᱜ ᱠᱟᱜᱼᱟ, ᱚᱸᱰᱮᱧ ᱡᱚᱢᱟ᱾ ᱮ ᱵᱟᱹᱵᱩ, ᱟᱸᱡᱚᱢ ᱢᱮ ᱤᱧᱟᱹᱜ ᱠᱟᱛᱷᱟ᱾ ᱟᱞᱚᱢ ᱟᱹᱲᱤᱥᱚᱜᱼᱟ ᱵᱟᱹᱵᱩ, ᱪᱮᱫ ᱢᱟᱥᱮ, ᱞᱟᱹᱭ ᱢᱟᱧ ᱞᱟᱹᱭ ᱵᱷᱩᱞ ᱠᱟᱜᱼᱟ, ᱮᱜᱮᱨ ᱦᱚᱧ ᱮᱜᱮᱨ ᱟᱠᱟᱫᱮ ᱜᱮᱭᱟ᱾ ᱟᱫᱚ ᱪᱮᱫ ᱤᱧ ᱢᱮᱱᱮᱫ ᱛᱟᱦᱮᱸᱫ, ᱯᱟᱸᱡᱟ ᱟᱹᱜᱩᱭ ᱢᱮ, ᱱᱚᱜᱼᱚ ᱱᱚᱝᱠᱟ ᱵᱩᱰᱷᱤ ᱤᱫᱤᱭᱮᱱᱟᱹᱧ, ᱚᱱᱟ ᱫᱟᱠᱟ ᱩᱛᱩ ᱡᱟᱦᱟᱸ ᱞᱮᱠᱟ ᱨᱮᱸᱜᱮᱡ ᱤᱧ ᱵᱩᱡᱷᱟᱹᱣᱟ, ᱤᱧᱤᱧ ᱵᱟᱰᱟᱭᱟ᱾ ᱦᱳᱭ, ᱟᱢ ᱵᱟᱢ ᱮᱜᱮᱨᱮ ᱠᱷᱟᱱ ᱫᱚᱧ ᱯᱟᱸᱡᱟ ᱟᱹᱜᱩᱭᱟ᱾ ᱵᱟᱝᱟ, ᱵᱟᱝᱟ, ᱵᱟᱹᱧ ᱮᱜᱮᱨᱮᱭᱟ᱾ ᱵᱟᱹᱧ ᱮᱜᱮᱨᱮᱭᱟ᱾ ᱴᱷᱤᱠ ᱜᱮᱭᱟ ᱛᱚᱵᱮ᱾ ᱡᱟᱹᱛᱤ ᱨᱟᱹᱜᱤ ᱨᱮᱦᱚᱸ ᱵᱟᱹᱧ ᱮᱜᱮᱨᱮᱭᱟ᱾ ᱴᱷᱤᱠ ᱜᱮᱭᱟ᱾ ᱫᱩ ᱯᱟᱸᱡᱟ ᱟᱹᱜᱩᱭ ᱢᱮ᱾ ᱱᱤᱛᱚᱜ ᱫᱚ ᱵᱟᱹᱧ ᱪᱟᱞᱟᱜᱼᱟ, ᱱᱤᱛ ᱫᱚ ᱫᱟᱠᱟ ᱡᱚᱢᱤᱧ ᱪᱟᱞᱟᱜᱼᱟ᱾